ᱟᱯᱮ ᱥᱟᱱᱟᱢ ᱠᱚ ᱤᱧ ᱥᱮᱡ ᱠᱷᱚᱱ ᱟᱹᱰᱤ ᱢᱟᱱᱚᱛ ᱡᱚᱦᱟᱨ᱾ ᱤᱥᱚᱨ ᱵᱟᱧ ᱥᱟᱨᱦᱟᱣ ᱫᱤ ᱠᱟᱱᱟ ᱛᱮᱦᱮᱧᱟᱜ ᱢᱚᱡᱽ ᱚᱠᱛᱮ ᱫᱟᱱ ᱟᱠᱟᱫ ᱵᱚᱱ ᱧᱩᱛᱩᱢ ᱛᱮ᱾ ᱟᱫᱚ ᱫᱮᱞᱟ ᱤᱥᱚᱨᱟᱜ ᱠᱟᱛᱷᱟ ᱠᱷᱚᱱ ᱟᱵᱚ ᱫᱚᱵᱚᱱ ᱜᱟᱞᱢᱟᱨᱟᱣ ᱞᱟᱹᱜᱤᱫᱚᱜ ᱠᱟᱱᱟ ᱛᱮᱦᱮᱧ᱾ ᱮᱱᱛᱮᱫ ᱱᱚᱣᱟ ᱞᱟᱹᱜᱤᱫ ᱜᱮ ᱤᱥᱚᱨ ᱵᱟᱵᱟ ᱫᱚ ᱟᱹᱛ ᱮ ᱮᱢ ᱟᱠᱟᱣᱟᱫ ᱵᱚᱱᱟ᱾ ᱫᱮᱞᱟ ᱮᱸᱰᱮᱠᱷᱟᱱ ᱠᱚ ᱡᱚᱝ ᱛᱮ ᱟᱵᱚ ᱫᱚ ᱱᱚᱣᱟ ᱚᱠᱛᱮ ᱯᱨᱚᱵᱷᱩᱣᱟᱜ ᱛᱤ ᱨᱮᱵᱚᱱ ᱡᱤᱢᱟᱹᱭᱟ ᱟᱨ ᱤᱱᱟᱹ ᱠᱟᱛᱮ ᱟᱵᱚ ᱫᱚ ᱤᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱚᱠᱛᱮ ᱧᱩᱛᱩᱢ ᱛᱮ᱾ ᱮ ᱯᱨᱚᱵᱷᱩ, ᱟᱢ ᱫᱚ ᱱᱚᱣᱟ ᱟᱹᱛ ᱮᱢ ᱫᱟᱱ ᱠᱟᱣᱟᱫ ᱞᱮᱭᱟ ᱡᱮ ᱟᱢᱟᱜ ᱠᱟᱛᱷᱟ ᱠᱷᱚᱱ ᱞᱮ ᱜᱟᱞᱢᱟᱨᱟᱣ ᱫᱟᱲᱮᱭᱟᱜ᱾ ᱠᱚᱭᱮᱫ ᱠᱟᱱᱟᱞᱮ ᱵᱟᱵᱟ, ᱱᱤᱭᱟᱹ ᱚᱠᱛᱮ ᱨᱮ ᱟᱞᱮ ᱥᱟᱶᱛᱮ ᱛᱟᱦᱮᱱ ᱢᱮ ᱟᱨ ᱟᱢ ᱨᱮᱱ ᱡᱤᱣ ᱦᱚᱛᱮ ᱛᱮ ᱟᱞᱮ ᱟᱹᱭᱩᱨ ᱞᱮᱢ ᱟᱨ ᱜᱟᱞᱢᱟᱨᱟᱣ ᱢᱮ᱾ ᱯᱨᱚᱵᱷᱩ, ᱟᱢ ᱨᱮᱱ ᱜᱩᱛᱤ ᱞᱟᱲ ᱪᱟᱲᱮ ᱢᱮ, ᱟᱸᱡᱚᱢ ᱡᱚᱛᱚ ᱦᱚᱲ ᱠᱚᱜᱮ ᱵᱷᱚᱨ ᱢᱮ᱾ ᱯᱨᱚᱵᱷᱩ, ᱟᱜ ᱠᱚᱴᱟᱜ ᱠᱚ ᱟᱨ ᱵᱟᱝ ᱜᱟᱱᱚᱜᱼᱟ ᱠᱚ ᱟᱞᱮᱭᱟᱜ ᱡᱤᱭᱚᱱ ᱠᱷᱚᱱ ᱥᱟᱺᱜᱤᱧ ᱢᱮ᱾ ᱢᱚᱡᱽ ᱞᱮᱠᱟᱛᱮ ᱟᱢᱟᱜ ᱠᱟᱛᱷᱟ ᱟᱸᱡᱚᱢ ᱨᱮ ᱜᱚᱲᱚ ᱟᱨ ᱵᱷᱚᱨ ᱞᱮ ᱢᱮ᱾ ᱦᱮ ᱯᱨᱚᱵᱷᱩ, ᱡᱚᱛᱚ ᱟᱢᱟᱜ ᱛᱤ ᱨᱮᱜᱮ ᱞᱮ ᱡᱩᱢᱤ ᱠᱮᱫᱟ᱾ ᱟᱞᱮᱭᱟᱜ ᱠᱟᱹᱭ ᱜᱷᱟᱹᱴᱠᱩ ᱠᱟᱹᱭ ᱛᱟᱞᱮ ᱢᱮ᱾ ᱱᱤᱭᱟᱹ ᱞᱮ ᱠᱚᱭ ᱠᱮᱫᱟ ᱟᱞᱮ ᱨᱮᱱ ᱵᱟᱵᱟᱧᱪᱟᱣ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ, ᱟᱵᱚ ᱫᱚ ᱪᱟᱞᱟᱣᱮᱱ ᱫᱷᱟᱣ ᱡᱚᱥᱩᱣᱟᱣᱟᱜ ᱯᱩᱛᱷᱤ ᱨᱮᱭᱟᱜ ᱫᱚᱥᱟᱨ ᱦᱟᱹᱴᱤᱧ ᱠᱷᱚᱱ ᱟᱵᱚ ᱫᱚ ᱡᱮᱜᱮᱫ ᱟᱨᱟᱜ ᱵᱟᱵᱮᱨ ᱱᱚᱣᱟ ᱵᱚᱦᱚᱜ ᱠᱟᱛᱷᱟ ᱥᱟᱞᱟᱜ ᱤᱥᱚᱨᱟᱜ ᱠᱟᱛᱷᱟ ᱵᱚᱱ ᱟᱸᱡᱚᱢᱮᱫ ᱠᱟᱱ ᱛᱟᱦᱮᱸᱫᱼᱟ᱾ ᱟᱨ ᱟᱵᱚ ᱫᱚ ᱚᱱᱟᱨᱮ ᱨᱟᱦᱟᱵ ᱟᱨ ᱩᱱᱤᱭᱟᱜ ᱜᱷᱟᱨᱚᱸᱡᱽ ᱨᱮᱱ ᱠᱚ ᱪᱮᱫ ᱞᱮᱠᱟ ᱠᱚ ᱵᱟᱧᱪᱟᱣ ᱮᱱᱟ, ᱚᱱᱟ ᱵᱟᱵᱚᱫ ᱛᱮᱵᱚᱱ ᱟᱸᱡᱚᱢ ᱠᱮᱫᱟ᱾ ᱥᱚᱸᱜᱮᱛᱮ ᱟᱵᱚ ᱫᱚ ᱱᱚᱣᱟ ᱦᱚᱸᱵᱚᱱ ᱧᱮᱞᱮᱫ ᱠᱟᱱ ᱛᱟᱦᱮᱸᱫᱼᱟ ᱡᱮ ᱚᱱᱟ ᱟᱨᱟᱜ ᱨᱚᱝ ᱫᱚ ᱪᱮᱫ ᱮ ᱥᱚᱫᱚᱨᱮᱫ ᱠᱟᱱᱟ ᱢᱮᱱᱛᱮ᱾ ᱟᱨ ᱟᱵᱚ ᱫᱚ ᱱᱚᱣᱟ ᱵᱚᱱ ᱟᱸᱡᱚᱢᱮᱫ ᱠᱟᱱ ᱛᱟᱦᱮᱸᱫᱼᱟ, ᱚᱱᱟ ᱟᱨᱟᱜ ᱨᱚᱝ ᱫᱚ ᱠᱟᱹᱭ ᱨᱮᱭᱟᱜ ᱪᱤᱠᱷᱱᱟᱹᱭ ᱥᱚᱫᱚᱨ ᱮᱫᱟ ᱥᱮ ᱪᱤᱱᱦᱟᱹ ᱠᱟᱱᱟ ᱢᱮᱱᱛᱮ᱾ ᱟᱨ ᱡᱟᱥᱟᱭᱟ ᱱᱟᱵᱤᱭᱟᱜ ᱯᱩᱛᱷᱤ ᱯᱟᱹᱦᱤᱞ ᱦᱟᱹᱴᱤᱧ 18 ᱠᱟᱹᱞᱤ ᱨᱮ ᱚᱱᱟ ᱫᱚᱵᱚᱱ ᱯᱟᱲᱦᱟᱣ ᱧᱟᱢᱮᱫ ᱠᱟᱱᱟ᱾ ᱥᱚᱸᱜᱮᱛᱮ ᱱᱚᱣᱟ ᱟᱨᱟᱜ ᱨᱚᱝ ᱫᱚ ᱵᱟᱧᱪᱟᱣ ᱨᱮᱭᱟᱜ ᱦᱚᱸ ᱪᱤᱠᱷᱱᱟᱹ ᱠᱟᱱᱟ᱾ ᱮᱱᱛᱮ ᱯᱨᱚᱵᱷᱩ ᱡᱤᱥᱩ ᱢᱟᱹᱥᱤᱭᱟᱜ ᱢᱟᱭᱟᱢ ᱮ ᱥᱚᱫᱚᱨᱮᱫ ᱠᱟᱱᱟ ᱟᱨ ᱩᱱᱤ ᱚᱱᱟ ᱢᱟᱭᱟᱢ ᱛᱮ ᱟᱵᱚ ᱫᱚᱵᱚᱱ ᱵᱟᱧᱪᱟᱣ ᱮᱱᱟ᱾ ᱟᱨ ᱤᱱᱟᱹ ᱠᱟᱛᱮ ᱟᱵᱚ ᱱᱚᱣᱟ ᱦᱚᱸᱵᱚᱱ ᱧᱮᱞ ᱠᱮᱫᱟ, ᱱᱚᱣᱟ ᱟᱨᱟᱜ ᱨᱚᱝ ᱫᱚ ᱥᱮ ᱟᱨᱟᱜ ᱵᱟᱵᱮᱨ ᱫᱚ ᱵᱤᱥᱣᱟᱹᱥ ᱦᱚᱸᱭ ᱥᱚᱫᱚᱨᱮᱫ ᱠᱟᱱᱟ᱾ ᱨᱟᱦᱟᱵᱟᱜ ᱵᱤᱥᱣᱟᱹᱥ ᱮ ᱥᱚᱫᱚᱨ ᱠᱮᱫᱟ᱾ ᱩᱱᱤ ᱫᱚ ᱵᱤᱥᱣᱟᱹᱥ ᱛᱮ ᱛᱚᱞ ᱠᱮᱫ ᱤᱭᱟᱹᱛᱮ ᱵᱟᱧᱪᱟᱣ ᱮᱱᱟ᱾ ᱤᱱᱟᱹ ᱠᱟᱛᱮ ᱟᱨᱦᱚᱸ ᱵᱚᱱ ᱧᱮᱞᱮᱫ ᱠᱟᱱ ᱛᱟᱦᱮᱸᱫ, ᱱᱚᱣᱟ ᱟᱨᱟᱜ ᱨᱚᱝ ᱫᱚ ᱦᱩᱠᱩᱢ ᱵᱟᱛᱟᱣ ᱦᱚᱸᱭ ᱥᱚᱫᱚᱨᱮᱫ ᱠᱟᱱᱟ᱾ ᱩᱱᱤ ᱨᱟᱦᱟᱵ ᱦᱩᱠᱩᱢᱮ ᱵᱟᱛᱟᱣ ᱠᱮᱫ ᱤᱭᱟᱹᱛᱮ ᱩᱱᱤ ᱫᱚᱭ ᱪᱤᱠᱟᱹᱭᱮᱱᱟᱭ? ᱵᱟᱧᱪᱟᱣᱮᱱᱟ᱾ ᱛᱮᱦᱮᱧ ᱫᱚ ᱡᱳᱥᱩᱣᱟᱣᱟᱜ ᱯᱩᱛᱷᱤ ᱨᱮᱭᱟᱜ ᱛᱮᱥᱟᱨ ᱟᱨ ᱯᱩᱱᱟᱜ ᱦᱟᱹᱴᱤᱧ ᱠᱷᱚᱱ ᱟᱵᱚ ᱫᱚ ᱡᱚᱨᱫᱟᱱ ᱯᱟᱨᱚᱢ ᱛᱮ ᱪᱟᱞᱟᱜ ᱱᱚᱣᱟ ᱵᱚᱦᱚᱜ ᱠᱟᱛᱷᱟ ᱥᱟᱞᱟᱜ ᱤᱥᱚᱨᱟᱜ ᱠᱟᱛᱷᱟ ᱵᱚᱱ ᱟᱸᱡᱚᱢᱟ ᱥᱮᱵᱚᱱ ᱜᱟᱞᱢᱟᱨᱟᱜᱼᱟ᱾ ᱡᱚᱨᱫᱟᱱ ᱯᱟᱨᱚᱢ ᱛᱮ ᱪᱟᱞᱟᱜ᱾ ᱱᱚᱣᱟ ᱛᱮᱥᱟᱨ ᱦᱟᱹᱴᱤᱧ ᱟᱨ ᱯᱩᱱᱟᱜ ᱦᱟᱹᱴᱤᱧ ᱨᱮᱫᱚ ᱤᱥᱨᱟᱭᱮᱞ ᱦᱚᱲ ᱠᱚ ᱡᱚᱨᱫᱟᱱ ᱯᱟᱨᱚᱢ ᱛᱮᱠᱚ ᱪᱟᱞᱟᱜ ᱠᱟᱱ ᱵᱟᱵᱚᱫ ᱛᱮ ᱚᱞ ᱟᱠᱟᱱᱟ᱾ ᱟᱨ ᱚᱱᱟ ᱡᱚᱨᱫᱟᱱ ᱯᱟᱨᱚᱢ ᱛᱮ ᱪᱟᱞᱟᱜ ᱟᱨ ᱚᱸᱰᱮ ᱫᱟᱜ ᱵᱟᱨ ᱦᱟᱹᱴᱤᱧᱚᱜ, ᱱᱚᱣᱟ ᱫᱚ ᱪᱟᱞᱟᱣᱮᱱ ᱫᱤᱱ ᱨᱮᱭᱟᱜ ᱢᱤᱫᱴᱮᱱ ᱜᱷᱚᱴᱱᱟ ᱦᱚᱸᱭ ᱫᱤᱥᱟᱹ ᱦᱚᱪᱚᱭᱮᱫ ᱵᱚᱱᱟ᱾ ᱟᱨ ᱚᱱᱟ ᱜᱷᱚᱴᱱᱟ ᱫᱚ ᱛᱟᱦᱮᱸ ᱠᱟᱱᱟ ᱡᱮ ᱢᱤᱥᱚᱨ ᱫᱤᱥᱚᱢ ᱠᱷᱚᱱ ᱤᱥᱨᱟᱭᱮᱞ ᱦᱚᱲ ᱠᱚᱠᱚ ᱩᱰᱩᱠ ᱞᱮᱱ ᱨᱮ ᱩᱱᱠᱩ ᱫᱚ ᱟᱨᱟᱜ ᱡᱟᱞᱟᱯᱩᱨᱤ ᱠᱚ ᱯᱟᱨᱚᱢ ᱠᱮᱫᱟ᱾ ᱟᱨᱟᱜ ᱡᱟᱞᱟᱯᱩᱨᱤ ᱤᱥᱚᱨ ᱵᱟᱵᱟ ᱫᱚᱭ ᱨᱮᱭᱟᱜ ᱫᱟᱜ ᱮ ᱵᱟᱨ ᱦᱟᱹᱴᱤᱧ ᱠᱮᱫᱟ᱾ ᱟᱨ ᱩᱱᱠᱩ ᱫᱚ ᱚᱸᱰᱮ ᱨᱚᱦᱚᱲ ᱚᱛ ᱨᱮᱠᱚ ᱯᱟᱨᱚᱢᱮᱱᱟ᱾ ᱚᱱᱟ ᱡᱤᱱᱤᱥ ᱵᱚᱱ ᱧᱮᱞ ᱠᱮᱫᱟ᱾ ᱛᱮᱦᱮᱧ ᱫᱚ ᱡᱚᱨᱫᱟᱱ ᱜᱟᱰᱟ ᱯᱟᱨᱚᱢ ᱛᱮ ᱪᱟᱞᱟᱜ ᱵᱟᱵᱚᱫ ᱛᱮᱵᱚᱱ ᱜᱟᱞᱢᱟᱨᱟᱜᱼᱟ᱾ ᱟᱨ ᱤᱥᱨᱟᱭᱮᱞᱤ ᱦᱚᱲ ᱠᱚ ᱱᱚᱣᱟ ᱡᱚᱨᱫᱟᱱ ᱜᱟᱰᱟ ᱠᱚ ᱯᱟᱨᱚᱢ ᱠᱮᱫᱟ, ᱚᱱᱟ ᱠᱷᱚᱱ ᱢᱤᱫ ᱵᱟᱨ ᱠᱟᱛᱷᱟ ᱵᱚᱱ ᱪᱮᱫᱟ᱾ ᱛᱮᱦᱮᱧ ᱫᱚ ᱱᱚᱣᱟ ᱵᱚᱱ ᱪᱮᱫ ᱞᱟᱹᱜᱤᱫᱚᱜ ᱠᱟᱱᱟ ᱡᱮ ᱡᱚᱨᱫᱟᱱ ᱜᱟᱰᱟ ᱫᱚ ᱪᱮᱫ ᱮ ᱥᱚᱫᱚᱨᱮᱫ ᱠᱟᱱᱟ ᱟᱵᱚ ᱞᱟᱹᱜᱤᱫ᱾ ᱱᱚᱣᱟ ᱡᱚᱨᱫᱟᱱ ᱜᱟᱰᱟ ᱫᱚ ᱪᱮᱫ ᱠᱟᱱᱟ ᱟᱵᱚᱣᱟᱜ ᱡᱤᱣᱤ ᱛᱮᱭᱟᱜ ᱡᱤᱭᱚᱱ ᱞᱟᱹᱜᱤᱫ ᱥᱮ ᱠᱷᱨᱤᱥᱴᱟᱱ ᱡᱤᱭᱚᱱ ᱞᱟᱹᱜᱤᱫ, ᱚᱱᱟ ᱵᱚᱱ ᱧᱮᱞᱟ᱾ ᱯᱟᱹᱦᱤᱞᱟᱜ, ᱛᱤᱱᱨᱮ ᱟᱵᱚ ᱫᱚ ᱱᱚᱣᱟ ᱡᱚᱨᱫᱟᱱ ᱜᱟᱰᱟ ᱵᱟᱵᱚᱫ ᱛᱮᱵᱚᱱ ᱜᱟᱞᱢᱟᱨᱟᱜ ᱠᱟᱱᱟ, ᱮᱸᱰᱮᱠᱷᱟᱱ ᱡᱚᱨᱫᱟᱱ ᱜᱟᱰᱟ ᱫᱚ ᱟᱵᱚ ᱞᱟᱹᱜᱤᱫ ᱢᱤᱫᱴᱮᱱ ᱟᱠᱚᱴᱟᱜ ᱠᱟᱱᱟ, ᱥᱮᱵᱚᱱ ᱢᱮᱱ ᱠᱮᱭᱟ ᱡᱚᱨᱫᱟᱱ ᱜᱟᱰᱟ ᱫᱚ ᱢᱤᱫᱴᱮᱱ ᱟᱠᱚᱴᱟᱜ ᱮ ᱥᱚᱫᱚᱨᱮᱫ ᱠᱟᱱᱟ᱾ ᱟᱫᱚ ᱛᱮᱥᱟᱨ ᱦᱟᱹᱴᱤᱧ ᱯᱟᱹᱦᱤᱞ ᱠᱟᱹᱞᱤ ᱠᱷᱚᱱ ᱛᱩᱨᱩᱭ ᱠᱟᱹᱞᱤ ᱦᱟᱹᱵᱤᱡ ᱟᱵᱚ ᱫᱚ ᱚᱱᱟ ᱵᱚᱱ ᱯᱟᱲᱦᱟᱣ ᱞᱮᱠᱷᱟᱱ ᱟᱵᱚ ᱫᱚ ᱚᱱᱟ ᱡᱤᱱᱤᱥ ᱚᱸᱰᱮ ᱵᱚᱱ ᱧᱮᱞ ᱫᱟᱲᱮᱭᱟᱜ ᱠᱟᱱᱟ᱾ ᱟᱵᱚ ᱠᱷᱨᱤᱥᱴᱟᱱ ᱡᱤᱵᱚᱱ ᱨᱮ ᱟᱭᱢᱟ ᱞᱮᱠᱟᱱ ᱟᱠᱚᱴᱟᱜ ᱢᱮᱱᱟᱜᱼᱟ᱾ ᱟᱵᱚ ᱫᱚ ᱞᱟᱦᱟ ᱪᱟᱞᱟᱜ ᱥᱟᱱᱟᱭᱮᱫ ᱵᱚᱱ ᱠᱟᱱᱟ, ᱤᱥᱚᱨᱟᱜ ᱵᱷᱚᱨ ᱦᱟᱢᱮᱴ ᱥᱟᱱᱟᱭᱮᱫ ᱵᱚᱱ ᱠᱟᱱᱟ, ᱢᱮᱱᱠᱷᱟᱱ ᱚᱱᱟ ᱟᱠᱚᱴᱟᱜ ᱠᱟᱨᱚᱱ ᱛᱮ ᱵᱟᱵᱚᱱ ᱧᱟᱢ ᱫᱟᱲᱮᱭᱟᱜ ᱠᱟᱱᱟ᱾ ᱟᱨ ᱟᱵᱚ ᱫᱚ ᱥᱚᱥᱛᱚᱨ ᱵᱚᱱ ᱯᱟᱲᱦᱟᱣ ᱞᱮᱠᱷᱟᱱ ᱡᱮ ᱠᱷᱨᱤᱥᱴᱟᱱ ᱡᱤᱵᱚᱱ ᱨᱮ ᱭᱟ ᱛᱚ ᱟᱵᱚ ᱫᱚ ᱡᱤᱛᱟᱹᱣ ᱦᱚᱲ ᱠᱟᱱᱟ ᱵᱚᱱ ᱟᱨ ᱵᱟᱝᱠᱷᱟᱱ ᱵᱚᱱ ᱦᱟᱨᱟᱣ ᱦᱚᱲ ᱠᱟᱱᱟ ᱵᱚᱱ᱾ ᱤᱥᱥᱚᱨ ᱵᱟᱵᱟ ᱫᱚ ᱟᱵᱚ ᱡᱚᱛᱚ ᱠᱚ ᱢᱩᱨᱦᱩᱛ ᱞᱮᱠᱟ ᱫᱚ ᱵᱟᱭ ᱵᱮᱱᱟᱣ ᱟᱠᱟᱫ ᱵᱚᱱᱟ᱾ ᱡᱟᱦᱟᱱᱟᱜ ᱡᱤᱱᱤᱥ ᱞᱮᱠᱟ ᱵᱟᱭ ᱵᱮᱱᱟᱣ ᱟᱠᱟᱫ ᱵᱚᱱᱟ, ᱚᱱᱮ ᱚᱠᱟᱴᱟᱜ ᱫᱚ ᱫᱚᱦᱚ ᱛᱷᱤᱨ᱾ ᱢᱮᱱᱠᱷᱟᱱ ᱤᱥᱥᱚᱨ ᱵᱟᱵᱟ ᱫᱚ ᱟᱵᱚ ᱫᱚ ᱟᱡ ᱨᱮᱱ ᱥᱤᱯᱟᱹᱦᱤ ᱠᱚ ᱦᱩᱭᱩᱜ ᱞᱟᱹᱜᱤᱫ ᱮ ᱦᱚᱦᱚ ᱟᱠᱟᱣᱟᱫ ᱵᱚᱱᱟ᱾ ᱡᱮᱢᱚᱱ ᱟᱵᱚ ᱫᱚ ᱢᱟᱹᱥᱤ ᱨᱮ ᱟᱵᱚ ᱫᱚ ᱚᱱᱟ ᱟᱹᱭᱫᱟᱹᱨᱤ ᱠᱚᱵᱚᱱ ᱦᱟᱢᱮᱴ ᱫᱟᱲᱮᱭᱟᱜ, ᱚᱠᱟᱴᱟᱜ ᱫᱚ ᱟᱡ ᱮ ᱜᱚᱜ ᱟᱠᱟᱣᱟᱫ ᱵᱚᱱ᱾ ᱟᱫᱚ ᱱᱩᱠᱩ ᱤᱥᱨᱟᱭᱮᱞᱤ ᱦᱚᱲ ᱠᱚᱫᱚ ᱚᱱᱟ ᱜᱚᱜ ᱟᱜ ᱫᱤᱥᱚᱢ, ᱢᱮᱛᱟᱜ ᱢᱮ ᱠᱟᱱᱟᱱ ᱫᱤᱥᱚᱢ ᱛᱮᱠᱚ ᱪᱟᱞᱟᱜ ᱠᱟᱱ ᱛᱟᱦᱮᱸ ᱠᱟᱱᱟ᱾ ᱢᱮᱱᱠᱷᱟᱱ ᱩᱱᱠᱩ ᱥᱟᱢᱟᱝ ᱨᱮᱫᱚ ᱚᱱᱟ ᱟᱜ ᱠᱚᱴᱟᱜ ᱛᱟᱦᱮᱸ ᱠᱟᱱᱟ, ᱟᱨ ᱚᱱᱟ ᱟᱜ ᱠᱚᱴᱟᱜ ᱫᱚ ᱡᱚᱨᱫᱟᱱ ᱜᱟᱰᱟ ᱛᱟᱦᱮᱸ ᱠᱟᱱᱟ᱾ ᱟᱨ ᱥᱚᱥᱛᱚᱨ ᱨᱮ ᱚᱞ ᱠᱟᱱᱟ ᱡᱮ ᱤᱨᱚᱜ ᱫᱤᱱ ᱚᱠᱛᱮ ᱡᱚᱨᱫᱟᱱ ᱨᱮᱭᱟᱜ ᱰᱩᱵᱟᱹ ᱫᱟᱜ ᱫᱚ ᱰᱷᱤᱯ ᱠᱷᱚᱱ ᱥᱮ ᱩᱰᱩᱠᱚᱜ ᱠᱟᱱ ᱛᱟᱦᱮᱸ ᱠᱟᱱᱟ᱾ ᱢᱮᱛᱟᱜ ᱢᱮ, ᱟᱹᱰᱤ ᱯᱮᱨᱮᱡ ᱜᱟᱰᱟ ᱚᱱᱟ ᱚᱠᱛᱮ ᱫᱚ ᱛᱟᱦᱮᱸ ᱠᱟᱱᱟ᱾ ᱟᱨ ᱱᱩᱠᱩ ᱫᱚ ᱚᱱᱟ ᱯᱟᱨᱚᱢ ᱪᱟᱞᱟᱜ ᱨᱮᱭᱟᱜ ᱛᱟᱦᱮᱸ ᱠᱟᱱ ᱛᱟᱠᱚᱣᱟ᱾ ᱮᱸᱰᱮᱠᱷᱟᱱ ᱪᱤᱠᱟᱹ ᱞᱮᱠᱟᱛᱮ ᱱᱚᱣᱟ ᱟᱜ ᱠᱚᱴᱟᱜ ᱨᱮ ᱩᱱᱠᱩ ᱫᱚᱠᱚ ᱡᱤᱛᱟᱹᱣ ᱮᱱᱟ? ᱟᱫᱚ ᱚᱱᱟ ᱢᱤᱫ ᱵᱟᱨ ᱠᱟᱛᱷᱟ ᱛᱮᱵᱚᱱ ᱧᱮᱞ ᱤᱫᱤᱭᱟ᱾ ᱩᱱᱠᱩ ᱫᱚ ᱚᱱᱟ ᱯᱟᱨᱚᱢ ᱞᱟᱦᱟᱨᱮ ᱯᱟᱹᱦᱤᱞ ᱠᱟᱛᱷᱟ ᱫᱚ ᱱᱚᱣᱟ ᱠᱚ ᱪᱤᱠᱟ ᱠᱮᱫᱟ ᱠᱚ, ᱥᱟᱯᱲᱟᱣ ᱮᱱᱟ ᱠᱚ᱾ ᱩᱱᱠᱩ ᱫᱚᱠᱚ ᱥᱟᱯᱲᱟᱣ ᱮᱱᱟ᱾ ᱡᱩᱫᱤ ᱯᱟᱹᱦᱤᱞ ᱠᱟᱹᱞᱤ ᱵᱚᱱ ᱯᱟᱲᱦᱟᱣ ᱞᱮᱠᱷᱟᱱ, ᱛᱮᱥᱟᱨ ᱦᱟᱹᱴᱤᱧ ᱨᱮᱭᱟᱜ ᱯᱟᱹᱦᱤᱞ ᱠᱟᱹᱞᱤ, ᱚᱸᱰᱮ ᱫᱚᱭ ᱢᱮᱱᱫᱟ, ᱡᱳᱥᱩᱣᱟ ᱫᱚ ᱟᱹᱰᱤ ᱥᱮᱛᱟᱜ ᱨᱮᱭᱮ ᱵᱮᱨᱮᱫ ᱮᱱᱛᱮ ᱥᱟᱱᱟᱢ ᱤᱥᱨᱟᱭᱮᱞ ᱠᱚ ᱥᱚᱸᱜᱮ ᱠᱟᱛᱮ ᱥᱤᱛᱛᱤᱢ ᱠᱷᱚᱱ ᱩᱴᱷᱟᱹᱣ ᱮᱱᱛᱮ ᱡᱚᱨᱫᱟᱱ ᱜᱟᱰᱟ ᱴᱷᱮᱱᱮ ᱪᱟᱞᱟᱣ ᱮᱱᱟ ᱟᱨ ᱜᱟᱰᱟ ᱟᱹᱣᱨᱤ ᱠᱚ ᱯᱟᱨᱚᱢᱚᱜ ᱦᱟᱹᱵᱤᱡ ᱚᱸᱰᱮ ᱜᱮᱠᱚ ᱛᱟᱦᱮᱸᱭᱮᱱᱟ᱾ ᱱᱚᱰᱮ ᱵᱚᱱ ᱧᱮᱞᱮᱫ ᱠᱟᱱᱟ, ᱩᱱᱠᱩ ᱫᱚ ᱚᱸᱰᱮ ᱜᱮᱠᱚ ᱛᱟᱦᱮᱸᱭᱮᱱᱟ᱾ ᱦᱤᱱᱫᱤ ᱛᱮ ᱚᱞ ᱠᱟᱱᱟ, "वे वहाँ टिक गए, वे वहाँ पर टिक गए", ᱢᱮᱛᱟᱜ ᱢᱮ, "रुक गए"᱾ ᱟᱫᱚ ᱱᱚᱰᱮ ᱫᱚ ᱪᱮᱫ ᱥᱚᱫᱚᱨᱚᱜ ᱠᱟᱱᱟ? ᱱᱚᱰᱮ ᱫᱚ ᱱᱚᱣᱟ ᱵᱚᱱ ᱧᱮᱞᱮᱫ ᱠᱟᱱᱟ ᱡᱮ ᱩᱱᱠᱩ ᱫᱚ ᱚᱸᱰᱮ ᱠᱚ ᱛᱟᱦᱮᱸᱭᱮᱱᱟ᱾ ᱱᱚᱣᱟ ᱫᱚ ᱪᱮᱫ ᱥᱚᱫᱚᱨ ᱫᱟ? ᱱᱚᱣᱟ ᱫᱚ ᱢᱤᱫᱴᱮᱱ ᱠᱚᱭ ᱡᱚᱝ ᱡᱤᱵᱚᱱᱮ ᱥᱚᱫᱚᱨ ᱫᱟ᱾ ᱠᱚᱭ ᱡᱚᱝ ᱨᱮ ᱯᱨᱚᱵᱷᱩᱣᱟᱜ ᱥᱟᱱᱟ ᱵᱟᱰᱟᱭ ᱞᱟᱹᱜᱤᱫ ᱚᱸᱰᱮ ᱛᱟᱦᱮᱱ, ᱚᱱᱟ ᱥᱚᱫᱚᱨᱮᱫ ᱠᱟᱱᱟ᱾ ᱡᱮᱢᱚᱱ ᱤᱥᱥᱚᱨᱟᱜ ᱥᱟᱱᱟ ᱠᱚᱠᱚ ᱵᱟᱰᱟᱭ ᱫᱟᱲᱮᱭᱟᱜ᱾ ᱟᱵᱚ ᱡᱚᱛᱚ ᱥᱟᱱᱟᱢ ᱦᱚᱲ ᱠᱚᱜᱮ ᱡᱟᱦᱟᱱᱟᱜ ᱠᱟᱹᱢᱤ ᱮᱦᱚᱵ ᱞᱟᱦᱟᱨᱮ ᱟᱵᱚ ᱫᱚ ᱤᱥᱥᱚᱨᱟᱜ ᱥᱟᱱᱟ ᱵᱟᱰᱟᱭ ᱞᱟᱹᱜᱤᱫ ᱟᱵᱚ ᱫᱚ ᱨᱩᱠᱟᱹᱵ ᱨᱮᱭᱟᱜ ᱡᱟᱹᱨᱩᱲ ᱠᱟᱱ ᱛᱟᱵᱚᱱᱟ, ᱚᱸᱰᱮ ᱛᱟᱦᱮᱱ ᱨᱮᱭᱟᱜ ᱡᱟᱹᱨᱩᱲ ᱠᱟᱱ ᱛᱟᱵᱚᱱᱟ, ᱡᱮᱢᱚᱱ ᱤᱥᱚᱨᱟᱜ ᱥᱟᱱᱟ ᱠᱚᱵᱚᱱ ᱵᱟᱰᱟᱭ ᱫᱟᱲᱮ᱾ ᱤᱥᱨᱟᱭᱮᱞᱤ ᱦᱚᱲ ᱫᱚᱠᱚ ᱱᱚᱝᱠᱟ ᱠᱮᱫᱟ᱾ ᱤᱱᱟᱹ ᱠᱟᱛᱮ ᱫᱚᱥᱟᱨ ᱠᱟᱹᱞᱤ, ᱢᱮᱛᱟᱜ ᱢᱮ ᱛᱮᱥᱟᱨ ᱦᱟᱹᱴᱤᱧ ᱨᱮᱭᱟᱜ ᱫᱚᱥᱟᱨ ᱠᱟᱹᱞᱤ ᱟᱨ ᱛᱮᱥᱟᱨ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ, ᱚᱸᱰᱮ ᱫᱚ ᱦᱚᱲ ᱠᱚ ᱞᱟᱹᱭ ᱵᱟᱛᱞᱟᱣᱟᱫ ᱠᱚᱣᱟ᱾ ᱩᱱᱠᱩ ᱫᱚ ᱚᱸᱰᱮ ᱠᱚ ᱠᱚᱭ ᱠᱮᱫᱟ ᱥᱮ ᱠᱚ ᱚᱸᱰᱮ ᱠᱚ ᱛᱟᱦᱮᱸᱭᱮᱱᱟ ᱟᱨ ᱥᱟᱯᱲᱟᱣ ᱞᱟᱹᱜᱤᱫ᱾ ᱟᱨ ᱥᱚᱸᱜᱮ ᱛᱮ ᱟᱫᱚ ᱵᱚᱱ ᱧᱮᱞᱮᱫ ᱠᱟᱱᱟ, ᱤᱱᱟᱹ ᱠᱟᱛᱮ ᱩᱱᱠᱩ ᱫᱚ ᱦᱚᱲ ᱠᱚ ᱞᱟᱹᱭ ᱵᱟᱛᱞᱟᱣᱟᱫ ᱠᱚᱣᱟ᱾ ᱫᱚᱵᱚᱱ ᱯᱟᱲᱦᱟᱣ ᱞᱮᱠᱷᱟᱱ ᱢᱮᱱᱫᱟ, ᱯᱮ ᱫᱤᱱ ᱛᱟᱭᱚᱢ ᱢᱩᱠᱷᱤᱭᱟᱹ ᱠᱚᱫᱚ ᱰᱮᱨᱟ ᱨᱮᱭᱟᱜ ᱥᱟᱱᱟᱢ ᱡᱟᱭᱜᱟ ᱨᱮ ᱥᱮᱱ ᱠᱟᱛᱮ ᱦᱚᱲ ᱠᱚ ᱱᱚᱣᱟ ᱠᱚ ᱦᱩᱠᱩᱢᱟᱫ ᱠᱚᱣᱟ, ᱟᱯᱮ ᱨᱮᱱ ᱯᱨᱚᱵᱷᱩ ᱤᱥᱚᱨᱟᱜ ᱜᱚᱦᱟ ᱥᱩᱱᱫᱩᱠ ᱞᱮᱣᱤ ᱱᱟᱭᱠᱮ ᱠᱚ ᱛᱤᱱᱨᱮ ᱜᱚᱜ ᱤᱫᱤ ᱠᱟᱱ ᱯᱮ ᱧᱮᱞ ᱠᱚᱣᱟ, ᱩᱱᱨᱮ ᱟᱯᱮ ᱫᱚ ᱟᱯᱮᱭᱟᱜ ᱡᱟᱭᱜᱟ ᱯᱮ ᱵᱟᱹᱜᱤ ᱚᱴᱚᱣᱟᱜᱼᱟ ᱟᱨ ᱩᱱᱠᱩ ᱯᱮ ᱯᱟᱸᱡᱟ ᱤᱫᱤ ᱠᱚᱣᱟ᱾ ᱱᱚᱰᱮ ᱚᱱᱟ ᱵᱚᱱ ᱯᱟᱲᱦᱟᱣ ᱧᱟᱢᱮᱫ ᱠᱟᱱᱟ᱾ ᱪᱮᱫ ᱠᱚ ᱵᱟᱛᱞᱟᱣᱟᱫ ᱠᱚᱣᱟ? ᱟᱫᱚ ᱚᱱᱟ ᱫᱚᱵᱚᱱ ᱧᱮᱞ ᱤᱫᱤ ᱠᱮᱫᱟ᱾ ᱯᱟᱹᱦᱤᱞᱟᱜ ᱫᱚ ᱩᱱᱠᱩ ᱫᱚᱠᱚ ᱢᱮᱛᱟᱣᱟᱫ ᱠᱚᱣᱟ, ᱜᱚᱦᱟ ᱥᱩᱱᱫᱩᱠ ᱛᱟᱭᱚᱢ ᱛᱮ ᱪᱟᱞᱟᱜ ᱯᱮ᱾ ᱛᱤᱨᱮ ᱱᱟᱭᱠᱮ ᱠᱚᱫᱚ ᱚᱱᱟ ᱜᱚᱜ ᱤᱫᱤ ᱯᱮ ᱧᱮᱞ ᱠᱚᱣᱟ, ᱟᱫᱚ ᱩᱱᱠᱩ ᱛᱟᱭᱚᱢ ᱛᱮ ᱚᱱᱟ ᱫᱚ ᱟᱯᱮ ᱦᱚᱸ ᱪᱟᱞᱟᱜ ᱯᱮ᱾ ᱥᱚᱨᱤ, ᱜᱚᱦᱟ ᱥᱩᱱᱫᱩᱠ ᱫᱚ ᱤᱥᱚᱨᱟᱜ ᱦᱟᱹᱡᱤᱨ ᱛᱮ ᱮ ᱥᱚᱫᱚᱨᱮᱫ ᱠᱟᱱᱟ᱾ ᱟᱨ ᱱᱚᱣᱟ ᱫᱚ ᱩᱱᱠᱩ ᱱᱟᱭᱠᱮ ᱠᱚᱠᱚ ᱜᱚᱜ ᱤᱫᱤᱭᱮᱫ ᱠᱟᱱ ᱛᱟᱦᱮᱸ ᱠᱟᱱᱟ᱾ ᱟᱨ ᱱᱚᱰᱮ ᱫᱚ ᱱᱚᱣᱟ ᱞᱟᱹᱭ ᱠᱚ ᱨᱮᱭᱟᱜ ᱢᱤᱫᱴᱮᱱ ᱠᱟᱛᱷᱟ ᱛᱟᱦᱮᱸ ᱠᱟᱱᱟ ᱡᱮ, ᱥᱮ ᱫᱤᱥᱟᱹ ᱦᱚᱪᱚ ᱠᱚ ᱨᱮᱭᱟᱜ ᱱᱚᱣᱟ ᱠᱟᱛᱷᱟ ᱛᱟᱦᱮᱸ ᱠᱟᱱᱟ ᱡᱮ ᱩᱱᱤ ᱤᱥᱚᱨ ᱫᱚ ᱟᱯᱮ ᱛᱟᱞᱟᱨᱮ ᱢᱮᱱᱟᱭᱟ ᱢᱮᱱᱛᱮ, ᱥᱮ ᱟᱵᱚ ᱛᱟᱞᱟᱨᱮ ᱢᱮᱱᱟᱭᱟ ᱢᱮᱱᱛᱮ᱾ ᱟᱨ ᱚᱱᱟ ᱮᱱᱛᱮᱫ ᱚᱱᱟ ᱜᱚᱦᱟ ᱥᱩᱱᱫᱩᱠ ᱫᱚ ᱩᱱᱤᱭᱟᱜ ᱦᱟᱹᱡᱤᱨ ᱛᱮ ᱮ ᱥᱚᱫᱚᱨᱮᱫ ᱠᱟᱱᱟ᱾ ᱟᱵᱚ ᱫᱚ ᱮᱠᱥᱚᱰᱟᱥ ᱯᱩᱛᱷᱤ 25 ᱦᱟᱹᱴᱤᱧ ᱟᱨ 22 ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱫᱚᱭ ᱢᱮᱱᱫᱟ, ᱟᱨ ᱤᱧ ᱫᱚ ᱜᱚᱦᱟ ᱥᱩᱱᱫᱩᱠ ᱨᱮᱭᱟᱜ ᱫᱟᱭᱟ ᱫᱩᱲᱩᱵ ᱟᱜ ᱪᱮᱛᱟᱱ ᱨᱮ ᱠᱮᱨᱩᱵ ᱠᱤᱱ ᱛᱟᱞᱟᱨᱮ ᱟᱢ ᱥᱟᱶᱛᱮ ᱧᱟᱯᱟᱢ ᱠᱟᱛᱮ ᱤᱥᱨᱟᱭᱮᱞ ᱠᱚ ᱞᱟᱹᱜᱤᱫ ᱤᱧᱟᱹᱜ ᱥᱟᱱᱟᱢ ᱦᱩᱠᱩᱢᱤᱧ ᱮᱢᱟᱢᱟ᱾ ᱚᱸᱰᱮ ᱚᱱᱟ ᱵᱚᱱ ᱧᱮᱞᱮᱫ ᱠᱟᱱᱟ ᱡᱮ ᱚᱱᱟ ᱜᱚᱦᱟ ᱥᱩᱱᱫᱩᱠ ᱫᱚ ᱤᱥᱥᱚᱨᱟᱜ ᱦᱟᱹᱡᱤᱨ ᱛᱮ ᱮ ᱥᱚᱫᱚᱨᱮᱫ ᱠᱟᱱᱟ ᱢᱮᱱᱛᱮ᱾ ᱤᱱᱟᱹᱠᱛᱮ ᱱᱩᱢᱮᱨᱤ ᱯᱩᱛᱷᱤ ᱨᱮᱦᱚᱸ ᱱᱚᱣᱟ ᱡᱤᱱᱤᱥ ᱵᱚᱱ ᱯᱟᱲᱦᱟᱣ ᱧᱟᱢ ᱮᱫᱟ᱾ 10 ᱦᱟᱹᱴᱤᱧ, 35 ᱠᱟᱹᱞᱤ ᱠᱷᱚᱱ 36 ᱠᱟᱹᱞᱤ ᱨᱮ ᱢᱮᱱᱫᱟ, ᱜᱚᱦᱟ ᱥᱩᱱᱫᱩᱠ ᱛᱤᱱᱨᱮ ᱢᱚᱦᱰᱟᱜ ᱠᱟᱱ ᱛᱟᱦᱮᱸ ᱠᱟᱱᱟ, ᱩᱱᱨᱮ ᱢᱚᱥᱮᱭᱮ ᱢᱮᱱᱮᱫ ᱛᱟᱦᱮᱸ ᱠᱟᱱᱟ, "ᱮ ᱯᱨᱚᱵᱷᱩ ᱤᱥᱥᱚᱨ, ᱫᱮ ᱵᱮᱨᱮᱫ ᱢᱮ, ᱟᱢᱨᱮᱱ ᱵᱟᱹᱭᱨᱤ ᱫᱚᱠᱚ ᱪᱷᱤᱨ ᱪᱷᱟᱹᱛᱩᱨ ᱪᱟᱵᱟᱜ ᱢᱟ, ᱟᱨ ᱚᱠᱚᱭ ᱟᱢ ᱠᱚ ᱠᱩᱨᱩᱫᱟᱢ ᱠᱟᱱ, ᱩᱱᱠᱩ ᱫᱚ ᱟᱢ ᱥᱟᱢᱟᱝ ᱠᱷᱚᱱ ᱠᱚ ᱧᱤᱨ ᱯᱷᱟᱨᱟᱠᱚᱜ ᱢᱟ᱾" ᱟᱨ ᱨᱤᱢᱤᱞ ᱛᱤᱱᱨᱮ ᱛᱤᱸᱜᱩ ᱛᱷᱤᱨᱚᱜ ᱠᱟᱱ ᱛᱟᱦᱮᱸ ᱠᱟᱱᱟ, ᱩᱱᱨᱮ ᱢᱚᱥᱮᱭᱮ ᱢᱮᱱᱮᱫ ᱛᱟᱦᱮᱸ ᱠᱟᱱᱟ, "ᱮ ᱯᱨᱚᱵᱷᱩ ᱤᱥᱥᱚᱨ, ᱚᱡᱩᱛ, ᱚᱡᱩᱛ ᱤᱥᱨᱟᱭᱮᱞ ᱠᱚ ᱴᱷᱮᱱ ᱦᱮᱡ ᱨᱩᱣᱟᱹᱲᱚᱜ ᱢᱮ ᱵᱟᱲᱮ᱾" ᱛᱚᱵᱮ ᱱᱚᱣᱟᱠᱤᱱ ᱵᱟᱨᱭᱟ ᱡᱟᱭᱜᱟ ᱨᱮᱵᱚᱱ ᱯᱟᱲᱦᱟᱣ ᱠᱮᱫ, ᱱᱚᱣᱟ ᱫᱚ ᱱᱚᱣᱟᱭ ᱞᱟᱹᱭᱟᱫ ᱵᱚᱱᱟ, ᱥᱮ ᱱᱚᱣᱟᱛᱮ ᱱᱚᱣᱟ ᱵᱚᱱ ᱪᱮᱫ ᱮᱫ ᱠᱟᱱᱟ ᱡᱮ ᱚᱱᱟ ᱜᱚᱦᱟ ᱥᱩᱱᱫᱩᱠ ᱫᱚ ᱤᱥᱥᱚᱨᱟᱜ ᱛᱷᱟᱢ ᱜᱟᱹᱰᱤ ᱥᱮ ᱤᱥᱥᱚᱨᱟᱜ ᱦᱟᱹᱡᱤᱨ ᱛᱮ ᱮ ᱥᱚᱫᱚᱨᱮᱫ ᱠᱟᱱᱟ᱾ ᱟᱫᱚ ᱱᱚᱣᱟ ᱠᱚ ᱵᱟᱛᱞᱟᱣᱟᱫ ᱠᱚᱣᱟ, ᱟᱯᱮ ᱫᱚ ᱚᱱᱟ ᱜᱚᱦᱟ ᱥᱩᱱᱫᱩᱠ ᱜᱚᱜ ᱤᱫᱤᱜ ᱠᱟᱱ ᱱᱟᱭᱠᱮ ᱠᱚ ᱛᱟᱭᱚᱢ ᱛᱮ ᱪᱟᱞᱟᱜ ᱯᱮ᱾ ᱟᱨ ᱪᱮᱫ ᱠᱚ ᱵᱟᱛᱞᱟᱣᱟᱫ ᱠᱚᱣᱟ? ᱯᱩᱱᱟᱜ ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱫᱚᱠᱚ ᱢᱮᱛᱟᱜ ᱠᱚᱣᱟ ᱡᱮ ᱟᱯᱮ ᱫᱚ, ᱟᱨ ᱚᱱᱟ ᱛᱮᱯᱮ ᱵᱩᱡᱷᱟᱹᱣ ᱫᱟᱲᱮᱭᱟᱜᱼᱟ ᱚᱠᱟᱴᱟᱜ ᱦᱚᱨ ᱛᱮ ᱪᱟᱞᱟᱜ ᱦᱩᱭᱩᱜ ᱛᱟᱯᱮᱭᱟ ᱢᱮᱱᱛᱮ᱾ ᱮᱱᱛᱮ ᱱᱚᱣᱟ ᱞᱟᱦᱟᱨᱮ ᱛᱤᱥ ᱜᱮ ᱱᱚᱣᱟ ᱦᱚᱨ ᱛᱮ ᱫᱚ ᱵᱟᱯᱮ ᱥᱮᱱ ᱟᱠᱟᱱᱟ, ᱢᱮᱱᱠᱷᱟᱱ ᱟᱯᱮ ᱫᱚ ᱜᱚᱦᱟ ᱥᱩᱱᱫᱩᱠ ᱠᱷᱚᱱ 2000 ᱢᱩᱠᱟ ᱥᱟᱺᱜᱤᱧ ᱨᱮᱯᱮ ᱛᱟᱦᱮᱱᱟ᱾ ᱚᱱᱟ ᱥᱩᱨ ᱫᱚ ᱟᱞᱚ ᱯᱮ ᱪᱟᱞᱟᱜᱼᱟ᱾ ᱢᱮᱛᱟᱜ ᱠᱚᱣᱟ ᱠᱚ, 2000 ᱢᱩᱠᱟ ᱥᱟᱺᱜᱤᱧ ᱨᱮ ᱟᱯᱮ ᱫᱚ ᱛᱟᱦᱮᱱ ᱯᱮ᱾ ᱪᱮᱫ ᱠᱷᱚᱱ? ᱚᱱᱟ ᱜᱚᱦᱟ ᱥᱩᱱᱫᱩᱠ ᱠᱷᱚᱱ᱾ ᱪᱮᱫᱟᱜ ᱵᱚᱞᱮ? ᱪᱮᱫᱟᱜ 2000 ᱢᱩᱠᱟ ᱥᱟᱺᱜᱤᱧ ᱨᱮ ᱛᱟᱦᱮᱱ ᱦᱩᱭᱩᱜᱼᱟ? ᱮᱱᱛᱮ ᱱᱚᱣᱟ ᱜᱚᱦᱟ ᱥᱩᱱᱫᱩᱠ ᱫᱚ ᱥᱚᱱᱚᱛ ᱤᱥᱥᱚᱨᱟᱜ ᱦᱟᱹᱡᱤᱨ ᱛᱮ ᱥᱮ ᱛᱷᱟᱢ ᱜᱟᱹᱰᱤᱭᱮ ᱥᱚᱫᱚᱨᱮᱫ ᱠᱟᱱ ᱛᱟᱦᱮᱸᱫᱼᱟ᱾ ᱟᱫᱚ ᱡᱮᱢᱚᱱ ᱩᱱᱤ ᱥᱚᱱᱚᱛ ᱤᱥᱥᱚᱨᱟᱜ ᱚᱱᱟ ᱜᱚᱦᱟ ᱥᱩᱱᱫᱩᱠ ᱫᱚ ᱟᱞᱚ ᱠᱚ ᱵᱮᱥᱚᱱᱚᱛ, ᱚᱱᱟ ᱞᱟᱹᱜᱤᱫ ᱛᱮ ᱩᱱᱠᱩ ᱫᱚ 2000 ᱢᱩᱠᱟ ᱥᱟᱺᱜᱤᱧ ᱥᱟᱺᱜᱤᱧ ᱛᱮᱜᱮ ᱪᱟᱞᱟᱜ ᱨᱮᱭᱟᱜ ᱡᱟᱹᱨᱩᱲ ᱛᱟᱦᱮᱸ ᱠᱟᱱ ᱛᱟᱠᱚᱣᱟ᱾ ᱮᱱᱛᱮ ᱵᱟᱭᱵᱮᱞ ᱨᱮ ᱟᱭᱢᱟ ᱚᱱᱠᱟᱱ ᱩᱫᱟᱦᱚᱨᱚᱱ ᱵᱚᱱ ᱧᱮᱞᱮᱫ ᱠᱟᱱᱟ, ᱛᱤᱱᱨᱮ ᱦᱚᱲ ᱫᱚ ᱚᱱᱟ ᱥᱩᱱᱫᱩᱠ ᱥᱩᱨ ᱨᱮᱠᱚ ᱦᱮᱡ ᱮᱱᱟ, ᱵᱮᱥᱚᱱᱚᱛ ᱚᱵᱚᱥᱛᱷᱟ ᱨᱮ, ᱵᱮᱞᱮᱠ ᱚᱵᱚᱥᱛᱷᱟ ᱨᱮ, ᱟᱨ ᱩᱱᱠᱩ ᱫᱚ ᱚᱸᱰᱮ ᱠᱚ ᱜᱚᱡ ᱮᱱᱟ᱾ ᱤᱥᱚᱨᱮ ᱥᱟᱹᱡᱟᱹᱭ ᱠᱮᱫ ᱠᱚᱣᱟ ᱟᱨ ᱩᱱᱠᱩ ᱫᱚᱠᱚ ᱜᱚᱡ ᱮᱱᱟ᱾ ᱯᱟᱹᱦᱤᱞ ᱥᱟᱢᱮᱞ ᱟᱨ 6 ᱦᱟᱹᱴᱤᱧ ᱟᱨ 19 ᱠᱟᱹᱞᱤ ᱨᱮ ᱚᱱᱟ ᱦᱚᱸᱵᱚᱱ ᱯᱟᱲᱦᱟᱣ ᱫᱟᱲᱮᱭᱟᱜᱼᱟ᱾ ᱢᱮᱱᱫᱟᱭ, ᱵᱮᱛ ᱥᱮᱢᱮᱥ ᱨᱮᱱ ᱟᱫᱚᱢ ᱦᱚᱲ ᱫᱚ ᱯᱨᱚᱵᱷᱩ ᱤᱥᱚᱨᱟᱜ ᱥᱩᱱᱫᱩᱠ ᱵᱷᱤᱛᱨᱤ ᱥᱮᱫ ᱠᱚ ᱩᱭᱩᱝ ᱞᱮᱫ ᱛᱮ ᱯᱨᱚᱵᱷᱩ ᱤᱥᱚᱨ ᱫᱚ ᱩᱱᱠᱩᱭ ᱜᱚᱡ ᱜᱤᱰᱤ ᱠᱟᱫ ᱠᱚᱣᱟ᱾ ᱩᱱᱤ ᱫᱚ ᱩᱱᱨᱮ ᱚᱸᱰᱮᱱ ᱠᱚ 5070 ᱦᱚᱲᱮ ᱜᱚᱡ ᱠᱮᱫ ᱠᱚᱣᱟ᱾ ᱟᱨᱮ ᱧᱮᱫ ᱞᱮᱫ ᱠᱚᱛᱮ ᱦᱚᱲ ᱫᱚ ᱨᱟᱜ ᱦᱚᱢᱚᱨ ᱠᱚ ᱮᱦᱚᱵ ᱮᱱᱟ᱾ ᱚᱸᱰᱮ ᱚᱱᱟ ᱡᱤᱱᱤᱥ ᱵᱚᱱ ᱧᱮᱞᱮᱫ ᱠᱟᱱᱟ, ᱵᱮᱛ ᱥᱮᱢᱮᱥ ᱨᱮᱱ ᱦᱚᱲ ᱚᱸᱰᱮ ᱥᱩᱱᱫᱩᱠ ᱠᱚ ᱩᱭᱩᱝᱮᱫ ᱠᱟᱱ ᱛᱟᱦᱮᱸᱜᱼᱟ ᱟᱨ ᱟᱭᱢᱟ ᱦᱚᱲ ᱚᱸᱰᱮ ᱫᱚᱠᱚ ᱜᱚᱡ ᱮᱱᱟ᱾ ᱚᱱᱠᱟ ᱞᱮᱠᱟᱜᱮ ᱫᱚᱥᱟᱨ ᱥᱟᱢᱮᱞ 6 ᱦᱟᱹᱴᱤᱧ ᱟᱨ 6 ᱠᱟᱹᱞᱤ ᱟᱨ 7 ᱠᱟᱹᱞᱤ ᱨᱮᱦᱚᱸ ᱢᱮᱱᱟᱜᱼᱟ᱾ ᱚᱸᱰᱮ ᱫᱚ ᱚᱞ ᱠᱟᱱᱟ, ᱟᱫᱚ ᱱᱟᱠᱷᱚᱱᱟᱜ ᱠᱷᱟᱹᱨᱟᱹᱭ ᱥᱮᱱ ᱴᱷᱮᱱ ᱠᱚ ᱥᱮᱴᱮᱨᱮᱱ ᱠᱷᱟᱱ ᱰᱟᱝᱨᱟ ᱫᱚᱠᱤᱱ ᱛᱚᱦᱚᱫ ᱮᱱᱟ᱾ ᱟᱨ ᱩᱥ ᱫᱚ ᱛᱤᱭᱮ ᱞᱟᱦᱟ ᱠᱮᱫ ᱛᱮ ᱤᱥᱚᱨᱟᱜ ᱥᱩᱱᱫᱩᱠ ᱮ ᱥᱟᱵ ᱠᱮᱫᱟ᱾ ᱩᱥᱟᱜ ᱱᱤᱭᱟᱹ ᱵᱮᱵᱷᱚᱠᱛᱤ ᱠᱟᱹᱢᱤ ᱧᱮᱞᱛᱮ ᱯᱨᱚᱵᱷᱩ ᱤᱥᱚᱨᱟᱜ ᱤᱫᱨᱤ ᱫᱚ ᱩᱱᱤ ᱪᱮᱛᱟᱱ ᱨᱮ ᱯᱟᱲᱟᱣ ᱮᱱᱟ᱾ ᱚᱱᱟ ᱤᱭᱟᱹᱛᱮ ᱯᱨᱚᱵᱷᱩ ᱤᱥᱚᱨ ᱫᱚ ᱩᱱᱤᱭᱮ ᱧᱮᱫ ᱠᱮᱫᱮᱭᱟ ᱟᱨ ᱚᱱᱟᱛᱮ ᱩᱱᱤ ᱫᱚ ᱯᱨᱚᱵᱷᱩ ᱤᱥᱚᱨᱟᱜ ᱥᱩᱱᱫᱩᱠ ᱯᱷᱮᱰ ᱨᱮᱭᱮ ᱜᱚᱡ ᱮᱱᱟ᱾ ᱛᱚᱵᱮ ᱱᱚᱣᱟ ᱵᱚᱱ ᱧᱮᱞᱮᱫ ᱠᱟᱱᱟ ᱡᱮ ᱱᱚᱣᱟ ᱵᱚᱱ ᱯᱟᱲᱦᱟᱣ ᱠᱮᱫ ᱛᱮ ᱱᱚᱣᱟ ᱵᱚᱱ ᱧᱮᱞᱮᱫ ᱠᱟᱱᱟ ᱡᱮ ᱤᱥᱚᱨᱟᱜ ᱥᱚᱱᱚᱛ ᱩᱯᱚᱥᱛᱷᱤᱛᱤ, ᱥᱚᱱᱚᱛ ᱦᱟᱹᱡᱤᱨ ᱛᱮ ᱱᱚᱣᱟ ᱜᱚᱦᱟ ᱥᱩᱱᱫᱩᱠ ᱫᱚᱭ ᱥᱚᱫᱚᱨᱮᱫ ᱠᱟᱱ ᱛᱟᱦᱮᱸᱜᱼᱟ᱾ ᱟᱨ ᱚᱱᱟ ᱥᱩᱨ ᱨᱮ ᱪᱟᱞᱟᱜ ᱫᱚ ᱵᱟᱝ ᱜᱟᱱᱚᱜ ᱛᱟᱦᱮᱸ ᱠᱟᱱᱟ, ᱵᱮᱞᱮᱠ ᱞᱮᱠᱟᱛᱮ, ᱵᱮᱥᱚᱱᱚᱛ ᱚᱵᱚᱥᱛᱷᱟ ᱨᱮ᱾ ᱟᱫᱚ ᱚᱱᱟ ᱛᱮᱜᱮ ᱤᱥᱨᱟᱭᱮᱞᱤ ᱠᱚᱦᱚᱸ ᱠᱚ ᱵᱟᱛᱞᱟᱣᱟᱫ ᱠᱚᱣᱟ, ᱢᱮᱛᱟᱫ ᱠᱚᱣᱟ ᱠᱚ, "2000 ᱢᱚᱠᱟ ᱥᱟᱺᱜᱤᱧ ᱨᱮ ᱟᱯᱮ ᱫᱚ ᱛᱟᱦᱮᱱ ᱯᱮ᱾" ᱟᱨ ᱪᱮᱫ ᱠᱚ ᱵᱟᱛᱞᱟᱣᱟᱫ ᱠᱚᱣᱟ? 5ᱭᱟᱜ ᱠᱟᱹᱞᱤ ᱨᱮᱵᱚᱱ ᱯᱟᱲᱦᱟᱣ ᱞᱮᱠᱷᱟᱱ, ᱡᱚᱥᱩᱣᱟ ᱯᱩᱛᱷᱤ ᱛᱮᱥᱟᱨ ᱦᱟᱹᱴᱤᱧ 5ᱭᱟᱜ ᱠᱟᱹᱞᱤ ᱨᱮ ᱚᱸᱰᱮ ᱠᱚ ᱢᱮᱛᱟᱜ ᱠᱚᱣᱟ, "ᱟᱯᱮ ᱡᱚᱛᱚ ᱠᱚ ᱥᱚᱱᱚᱛᱚᱜ ᱯᱮ᱾" ᱤᱱᱟᱹ ᱛᱟᱭᱚᱢ ᱡᱚᱥᱩᱣᱟ ᱫᱚ ᱦᱚᱲ ᱠᱚᱭ ᱢᱮᱛᱟᱫ ᱠᱚᱣᱟ, "ᱟᱯᱱᱟᱨ ᱵᱟᱲᱮ ᱥᱟᱯᱷᱟᱜ ᱯᱮ, ᱮᱱᱛᱮ ᱜᱟᱯᱟ ᱯᱨᱚᱵᱷᱩ ᱤᱥᱥᱚᱨ ᱫᱚ ᱟᱯᱮ ᱛᱟᱞᱟᱨᱮ ᱢᱟᱨᱟᱝ ᱦᱟᱦᱟᱲᱟᱣᱟᱜ ᱮ ᱠᱟᱹᱢᱤᱭᱟ᱾" ᱫᱩᱲᱤ ᱠᱚ, ᱤᱥᱥᱚᱨᱟᱜ ᱦᱟᱦᱟᱲᱟ ᱠᱟᱹᱢᱤ ᱧᱮᱞ ᱞᱟᱹᱜᱤᱫ ᱟᱵᱚ ᱫᱚ ᱯᱨᱚᱵᱷᱩ ᱞᱮᱠᱟ ᱜᱮ ᱦᱩᱭᱩᱜ ᱡᱟᱹᱨᱩᱲ ᱜᱮ ᱛᱟᱵᱚᱱᱟ᱾ ᱩᱱᱤᱭᱟᱜ ᱠᱟᱹᱢᱤ ᱠᱚ ᱧᱮᱞ ᱞᱟᱹᱜᱤᱫ ᱫᱚ ᱛᱤᱱ ᱦᱟᱹᱵᱤᱡ ᱩᱱᱤ ᱞᱮᱠᱟ ᱵᱟᱵᱚᱱ ᱦᱩᱭᱩᱜᱼᱟ, ᱟᱨ ᱛᱚᱵᱮ ᱵᱟᱵᱚᱱ ᱧᱮᱞ ᱫᱟᱲᱮᱭᱟᱜᱼᱟ᱾ ᱟᱨ ᱩᱱᱤ ᱫᱚ ᱪᱮᱫ ᱞᱮᱠᱟᱱᱟ? ᱩᱱᱤ ᱫᱚ ᱥᱚᱱᱚᱛ ᱜᱮᱭᱟ, ᱚᱱᱠᱟ ᱚᱞ ᱠᱟᱱᱟ᱾ ᱟᱨ ᱪᱮᱫ ᱠᱚ ᱵᱟᱛᱞᱟᱣᱟᱫ ᱠᱚᱣᱟ? 6 ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱫᱚᱠᱚ ᱢᱮᱛᱟᱜ ᱠᱚᱣᱟ, ᱚᱱᱟ ᱩᱱᱠᱩ ᱱᱟᱭᱠᱮ ᱚᱠᱚᱭ ᱫᱚ ᱜᱚᱦᱟ ᱥᱟᱱᱫᱩᱠ ᱠᱚ ᱜᱚᱜ ᱤᱫᱤᱭᱮᱫ ᱠᱟᱱ, ᱩᱱᱠᱩ ᱫᱚ ᱯᱨᱚᱡᱟ ᱠᱚ ᱞᱟᱦᱟ ᱞᱟᱦᱟ ᱛᱮᱠᱚ ᱪᱟᱞᱟᱜᱼᱟ, ᱚᱱᱠᱟ ᱩᱱᱠᱩ ᱱᱟᱭᱠᱮ ᱠᱚᱠᱚ ᱦᱩᱠᱩᱢ ᱦᱚᱪᱚᱭᱮᱱᱟ᱾ ᱚᱞ ᱠᱟᱱᱟ 6 ᱠᱟᱹᱞᱤ ᱨᱮ᱾ ᱚᱱᱟ ᱛᱟᱭᱚᱢ ᱩᱱᱤ ᱫᱚ ᱱᱟᱭᱠᱮ ᱠᱚᱭ ᱢᱮᱛᱟᱫ ᱠᱚᱣᱟ, "ᱟᱯᱮ ᱫᱚ ᱜᱚᱦᱟ ᱥᱟᱱᱫᱩᱠ ᱜᱚᱜ ᱠᱟᱛᱮ ᱦᱚᱲ ᱠᱚ ᱞᱟᱦᱟ ᱞᱟᱦᱟᱛᱮ ᱜᱟᱰᱟ ᱯᱮ ᱯᱟᱨᱚᱢᱚᱜᱼᱟ᱾" ᱚᱱᱟᱛᱮ ᱩᱱᱠᱩ ᱫᱚ ᱜᱚᱦᱟ ᱥᱟᱱᱫᱩᱠ ᱜᱚᱜ ᱠᱟᱛᱮ ᱦᱚᱲ ᱠᱚ ᱞᱟᱦᱟ ᱞᱟᱦᱟ ᱛᱮᱠᱚ ᱪᱟᱞᱟᱣ ᱤᱫᱤᱭᱮᱱᱟ᱾ ᱟᱨ ᱤᱱᱟᱹ ᱠᱟᱛᱮ ᱪᱮᱫ ᱠᱚ ᱢᱮᱛᱟᱜ ᱠᱚᱣᱟ? 9 ᱠᱟᱹᱞᱤ ᱠᱷᱚᱱ 10 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ ᱚᱸᱰᱮ ᱫᱚ ᱢᱮᱛᱟᱜ ᱠᱚᱣᱟ ᱡᱮ ᱤᱥᱥᱚᱨᱟᱜ ᱠᱟᱛᱷᱟ ᱟᱸᱡᱚᱢ ᱯᱮ, ᱦᱮᱸ, ᱠᱟᱛᱷᱟ ᱟᱸᱡᱚᱢ ᱯᱮ᱾ ᱚᱸᱰᱮ ᱚᱞ ᱠᱟᱱᱟ, ᱡᱚᱥᱩᱣᱟ ᱫᱚ ᱤᱥᱨᱟᱭᱮᱞ ᱠᱚᱭ ᱢᱮᱛᱟᱫ ᱠᱚᱣᱟ, "ᱟᱯᱮ ᱫᱚ ᱱᱚᱸᱰᱮ ᱦᱤᱡᱩᱜ ᱯᱮ ᱟᱨ ᱟᱯᱮ ᱨᱮᱱ ᱯᱨᱚᱵᱷᱩ ᱤᱥᱥᱚᱨ ᱚᱠᱟᱭ ᱢᱮᱱ ᱟᱠᱟᱫ, ᱚᱱᱟ ᱟᱸᱡᱚᱢ ᱯᱮ᱾ ᱟᱯᱮ ᱨᱮᱱ ᱡᱤᱣᱮᱫ ᱯᱨᱚᱵᱷᱩ ᱤᱥᱥᱚᱨ ᱫᱚ ᱟᱯᱮ ᱥᱟᱶᱛᱮ ᱢᱮᱱᱟᱭ, ᱟᱨ ᱩᱱᱤ ᱫᱚ ᱠᱟᱱᱟᱱ ᱨᱮᱱ ᱠᱚ, ᱦᱤᱛᱛᱤ ᱨᱮᱱ ᱠᱚ, ᱦᱤᱵᱤ ᱠᱚ, ᱯᱷᱮᱨᱤᱥᱤ ᱠᱚ, ᱟᱨ ᱜᱮᱨᱜᱟᱥᱤ ᱠᱚ, ᱟᱢᱚᱨᱤ ᱠᱚ, ᱟᱨ ᱡᱤᱵᱩᱥᱤ ᱠᱚ ᱠᱷᱟᱹᱴᱤ ᱜᱮ ᱟᱯᱮ ᱥᱟᱢᱟᱝ ᱠᱷᱚᱱᱮ ᱞᱟᱜᱟ ᱧᱤᱨ ᱠᱚᱣᱟ, ᱟᱨ ᱚᱱᱟ ᱫᱚ ᱱᱚᱝᱠᱟ ᱛᱮᱯᱮ ᱵᱩᱡᱷᱟᱹᱣ ᱫᱟᱲᱮᱭᱟᱜᱼᱟ᱾" ᱱᱚᱰᱮ ᱠᱚ ᱟᱵᱚ ᱫᱚ ᱤᱥᱥᱚᱨᱟᱜ ᱠᱟᱛᱷᱟ ᱟᱵᱚ ᱦᱚᱸ ᱡᱟᱣᱜᱮ ᱟᱸᱡᱚᱢ ᱨᱮᱭᱟᱜ ᱡᱟᱹᱨᱩᱲ ᱢᱮᱱᱟᱜ ᱛᱟᱵᱚᱱᱟ᱾ ᱡᱚᱦᱳᱥᱩ ᱫᱚ ᱩᱱᱠᱩ ᱤᱥᱨᱟᱭᱮᱞ ᱠᱚ ᱢᱮᱛᱟᱜ ᱠᱚᱣᱟ, "ᱟᱯᱮ ᱫᱚ ᱤᱥᱥᱚᱨᱟᱜ ᱠᱟᱛᱷᱟ ᱟᱸᱡᱚᱢ ᱯᱮ᱾" ᱱᱚᱝᱠᱟ ᱞᱮᱠᱟᱛᱮ ᱩᱱᱠᱩ ᱫᱚᱠᱚ ᱥᱟᱯᱲᱟᱣ ᱮᱱᱟ ᱡᱚᱨᱫᱟᱱ ᱜᱟᱰᱟ ᱯᱟᱨᱚᱢᱚᱜ ᱞᱟᱹᱜᱤᱫ᱾ ᱛᱚᱵᱮ ᱚᱱᱟ ᱟᱜ ᱠᱚᱴᱟᱜ ᱫᱚ ᱱᱚᱝᱠᱟ ᱞᱮᱠᱟ ᱛᱮᱠᱚ ᱡᱤᱛᱟᱹᱣ ᱞᱟᱹᱜᱤᱫ ᱠᱚ ᱥᱟᱯᱲᱟᱣ ᱮᱱᱟ᱾ ᱱᱚᱰᱮ ᱠᱚ ᱟᱵᱚ ᱫᱚ ᱱᱚᱣᱟ ᱵᱚᱱ ᱧᱮᱞ ᱠᱮᱫᱟ, ᱯᱟᱹᱦᱤᱞᱟᱜ ᱫᱚ ᱡᱮ ᱡᱚᱨᱫᱟᱱ ᱜᱟᱰᱟ ᱫᱚ ᱟᱜ ᱠᱚᱴᱟᱜ ᱠᱟᱱᱟ, ᱢᱮᱱᱠᱷᱟᱱ ᱤᱥᱨᱟᱭᱮᱞᱤ ᱠᱚᱫᱚ ᱠᱚ ᱥᱟᱯᱲᱟᱣ ᱮᱱᱟ ᱡᱮᱢᱚᱱ ᱚᱱᱟ ᱠᱚ ᱯᱟᱨᱚᱢ ᱫᱟᱲᱮᱭᱟᱜ᱾ ᱫᱚᱥᱟᱨᱟᱜ ᱫᱚ ᱱᱚᱣᱟ ᱵᱚᱱ ᱪᱮᱫ ᱮᱫ ᱠᱟᱱᱟ, ᱡᱚᱨᱫᱟᱱ ᱜᱟᱰᱟ ᱫᱚ, ᱡᱚᱨᱫᱟᱱ ᱜᱟᱰᱟ ᱟᱵᱚ ᱞᱟᱹᱜᱤᱫ ᱪᱮᱫ ᱮ ᱢᱮᱱᱮᱫ ᱠᱟᱱᱟ, ᱚᱱᱟ ᱫᱚ ᱱᱚᱣᱟ ᱵᱚᱱ ᱧᱮᱞᱮᱫ ᱠᱟᱱᱟ ᱡᱮ ᱛᱮᱥᱟᱨ ᱦᱟᱹᱴᱤᱧ ᱨᱮᱭᱟᱜ ᱟᱨ 13 ᱠᱟᱹᱞᱤ ᱠᱷᱚᱱ ᱟᱵᱚ ᱫᱚ 17 ᱠᱟᱹᱞᱤ ᱥᱮ ᱚᱱᱛᱮ ᱞᱟᱦᱟ ᱥᱮᱫ ᱵᱚᱱ ᱯᱟᱲᱦᱟᱣ ᱞᱮᱠᱷᱟᱱ, ᱡᱚᱨᱫᱟᱱ ᱜᱟᱰᱟ ᱫᱚ ᱵᱷᱚᱨ ᱨᱮᱭᱟᱜ ᱫᱩᱣᱟᱹᱨ ᱠᱟᱱᱟ᱾ ᱟᱵᱚ ᱡᱚᱛᱚ ᱠᱚ ᱞᱟᱹᱜᱤᱫ ᱡᱚᱨᱫᱟᱱ ᱜᱟᱰᱟ ᱫᱚ ᱵᱷᱚᱨ ᱨᱮᱭᱟᱜ ᱫᱩᱣᱟᱹᱨ ᱠᱟᱱᱟ᱾ ᱪᱮᱫᱟᱜ ᱡᱮ ᱤᱥᱥᱚᱨ ᱵᱟᱵᱟ ᱫᱚ ᱚᱱᱟ ᱡᱚᱨᱫᱟᱱ ᱜᱟᱰᱟ ᱨᱮ ᱦᱟᱦᱟᱲᱟᱭ ᱠᱟᱹᱢᱤ ᱠᱮᱫᱟ᱾ ᱟᱨ ᱤᱥᱨᱟᱭᱮᱞᱤᱱ ᱦᱚᱲ ᱠᱚᱫᱚ ᱠᱚ ᱧᱮᱞ ᱠᱮᱫᱟ, ᱩᱱᱠᱩ ᱞᱟᱹᱜᱤᱫ ᱚᱱᱟ ᱠᱟᱱᱟᱱ ᱫᱤᱥᱚᱢ ᱛᱮ ᱵᱚᱞᱚᱜ ᱞᱟᱹᱜᱤᱫ ᱡᱚᱨᱫᱟᱱ ᱜᱟᱰᱟ ᱫᱚ ᱢᱤᱫᱴᱮᱱ ᱢᱟᱨᱟᱝ ᱢᱩᱥᱠᱤᱞᱟᱜ ᱛᱟᱦᱮᱸ ᱠᱟᱱᱟ, ᱢᱟᱨᱟᱝ ᱟᱜ ᱠᱚᱴᱟᱜ ᱛᱟᱦᱮᱸ ᱠᱟᱱᱟ᱾ ᱪᱮᱫᱟᱜ ᱡᱮ ᱩᱱ ᱚᱠᱛᱮ ᱫᱚ ᱰᱩᱵᱟᱹ ᱫᱟᱜ ᱦᱮᱡ ᱟᱠᱟᱱ ᱛᱟᱦᱮᱸ ᱠᱟᱱᱟ᱾ ᱟᱨ ᱦᱚᱲ ᱠᱚᱫᱚ ᱜᱟᱰᱟ ᱟᱲᱮ ᱨᱮᱠᱚ ᱛᱟᱦᱮᱸ ᱠᱟᱱᱟ, ᱟᱨ ᱟᱹᱰᱤ ᱰᱷᱮᱨ ᱦᱚᱲ ᱠᱚ ᱛᱟᱦᱮᱸ ᱠᱟᱱᱟ, ᱠᱟᱨᱤᱵ 15 ᱠᱷᱚᱱ 20 ᱞᱟᱠᱷ ᱜᱟᱱ ᱦᱚᱲ ᱠᱚ ᱛᱟᱦᱮᱸ ᱠᱟᱱᱟ᱾ ᱟᱨ ᱚᱸᱰᱮ ᱩᱱᱠᱩ ᱩᱱᱟᱹᱜ ᱦᱚᱲ ᱯᱟᱨᱚᱢᱚᱜ ᱞᱟᱹᱜᱤᱫ ᱩᱱᱟᱹᱜ ᱞᱟᱹᱣᱠᱟᱹ ᱦᱚᱸ ᱵᱟᱝ ᱛᱟᱦᱮᱸ ᱠᱟᱱᱟ, ᱟᱨ ᱵᱮᱱᱟᱣ ᱦᱚᱸ ᱢᱩᱥᱠᱤᱞ ᱜᱮ ᱛᱟᱦᱮᱸ ᱠᱟᱱᱟ᱾ ᱟᱨ ᱦᱚᱲ ᱠᱚᱫᱚ, ᱚᱠᱚᱭ ᱫᱚ ᱡᱳᱥᱩᱣᱟᱜ ᱟᱹᱭᱩᱨ ᱨᱮ ᱚᱸᱰᱮ ᱠᱚ ᱪᱟᱞᱟᱣ ᱠᱟᱱ ᱛᱟᱦᱮᱸᱱ, ᱩᱱᱠᱩ ᱫᱚ ᱦᱟᱦᱟᱲᱟ ᱠᱟᱹᱢᱤ ᱧᱮᱧᱮᱞ ᱥᱟᱱᱟᱭᱮᱫ ᱠᱚ ᱛᱟᱦᱮᱸᱜᱼᱟ᱾ ᱟᱨ ᱡᱚᱦᱳᱥᱩ ᱥᱮᱫ ᱠᱚ ᱠᱚᱭᱚᱜ ᱮᱫ ᱠᱟᱱ ᱛᱟᱦᱮᱸᱜᱼᱟ, ᱟᱸᱥ ᱠᱟᱱ ᱛᱟᱦᱮᱸᱜ ᱠᱚ, ᱱᱩᱭ ᱱᱟᱣᱟ ᱟᱹᱭᱩᱨᱤᱡ ᱫᱚ ᱪᱮᱫ ᱮ ᱪᱤᱠᱟᱭᱟ ᱢᱮᱱᱛᱮ᱾ ᱟᱨ ᱱᱚᱝᱠᱟ ᱯᱟᱲᱦᱟᱣ ᱧᱟᱢᱚᱜ ᱠᱟᱱᱟ ᱡᱮ ᱚᱱᱟ ᱜᱟᱰᱟ ᱡᱮᱞᱮᱧ ᱦᱚᱸ ᱡᱮᱞᱮᱧ ᱜᱮ ᱛᱟᱦᱮᱸ ᱠᱟᱱᱟ, ᱟᱹᱰᱤ ᱡᱮᱞᱮᱧ ᱜᱮ ᱛᱟᱦᱮᱸ ᱠᱟᱱᱟ᱾ ᱡᱩᱫᱤ ᱨᱮᱦᱚᱸ ᱥᱟᱱᱟᱢ ᱫᱤᱱ ᱚᱠᱛᱮ ᱨᱮ ᱚᱱᱟ ᱜᱟᱰᱟ ᱫᱚ ᱟᱹᱰᱤ ᱚᱥᱟᱨ ᱫᱚ ᱵᱟᱝ ᱵᱩᱡᱷᱟᱹᱜ ᱠᱟᱱ ᱛᱟᱦᱮᱸᱜᱼᱟ, ᱢᱮᱱᱠᱷᱟᱱ ᱛᱤᱨᱮ ᱫᱟᱜ ᱯᱮᱨᱮᱡ ᱚᱠᱛᱮ ᱛᱟᱦᱮᱱ ᱠᱟᱱ ᱛᱟᱦᱮᱸᱜᱼᱟ, ᱰᱩᱵᱟᱹ ᱫᱟᱜ ᱚᱠᱛᱮ, ᱚᱱᱟ ᱜᱟᱰᱟ ᱫᱚ ᱟᱹᱰᱤ ᱛᱮᱫ ᱚᱥᱟᱨᱚᱜ ᱠᱟᱱ ᱛᱟᱦᱮᱸ ᱠᱟᱱᱟ᱾ ᱢᱮᱱᱠᱷᱟᱱ ᱤᱥᱥᱚᱨ ᱵᱟᱵᱟ ᱫᱚ ᱚᱸᱰᱮ ᱩᱱᱤ ᱫᱚᱭ ᱦᱟᱦᱟᱲᱟᱭ ᱠᱟᱹᱢᱤ ᱠᱮᱫᱟ᱾ ᱟᱨ ᱛᱤᱱᱨᱮ ᱩᱱᱠᱩ ᱫᱚ, ᱩᱱᱠᱩ ᱜᱚᱦᱟ ᱥᱩᱱᱫᱩᱠ ᱜᱚᱜ ᱟᱠᱟᱫ ᱱᱟᱭᱠᱮ ᱠᱚᱫᱚ ᱚᱱᱟ ᱩᱱᱠᱩᱣᱟᱜ ᱡᱟᱸᱜᱟ ᱚᱱᱟ ᱜᱟᱰᱟ ᱫᱟᱜ ᱨᱮ ᱯᱟᱲᱟᱣ ᱮᱱᱟ, ᱮᱸᱰᱮᱠᱷᱟᱱ ᱪᱮᱛᱟᱱ ᱠᱷᱚᱱ ᱟᱹᱛᱩ ᱦᱤᱡᱩᱜ ᱠᱟᱱ ᱛᱟᱦᱮᱸ ᱠᱟᱱ ᱫᱟᱜ ᱫᱚ ᱦᱟᱱᱛᱮ ᱟᱹᱰᱤ ᱥᱟᱺᱜᱤᱧ ᱨᱮ ᱚᱸᱰᱮ ᱜᱮ ᱨᱚᱠᱟᱣ ᱮᱱᱟ᱾ ᱟᱨ ᱞᱟᱛᱟᱨ ᱨᱮᱭᱟᱜ ᱫᱟᱜ ᱫᱚ ᱟᱹᱛᱩ ᱟᱸᱡᱮᱫ ᱮᱱᱟ᱾ ᱟᱨ ᱤᱥᱨᱟᱭᱮᱞᱤ ᱦᱚᱲ ᱠᱚᱫᱚ ᱠᱩᱴᱷᱟᱹᱲ ᱚᱛ ᱨᱮᱠᱚ ᱯᱟᱨᱚᱢᱮᱱᱟ᱾ ᱟᱵᱚ ᱫᱚ ᱱᱚᱣᱟ 14 ᱠᱟᱹᱞᱤ, ᱢᱮᱛᱟᱜ ᱢᱮ ᱛᱮᱥᱟᱨ ᱦᱟᱹᱴᱤᱧ, ᱡᱳᱥᱩᱣᱟ ᱯᱩᱛᱷᱤ ᱛᱮᱥᱟᱨ ᱦᱟᱹᱴᱤᱧ 14 ᱠᱟᱹᱞᱤ ᱠᱷᱚᱱ 17 ᱠᱟᱹᱞᱤ ᱱᱟᱥᱮᱭᱟᱜ ᱵᱚᱱ ᱯᱟᱲᱦᱟᱣ ᱠᱟᱜᱼᱟ᱾ ᱢᱮᱱᱫᱟᱭ, ᱦᱚᱲ ᱠᱚᱫᱚ ᱡᱚᱨᱫᱟᱱ ᱜᱟᱰᱟ ᱯᱟᱨᱚᱢᱚᱜ ᱞᱟᱹᱜᱤᱫ ᱛᱤᱱᱨᱮ ᱰᱮᱨᱟ ᱠᱚ ᱩᱴᱷᱟᱹᱣ ᱠᱮᱫ ᱛᱟᱠᱚᱣᱟ, ᱩᱱᱨᱮ ᱜᱩᱦᱟ ᱥᱩᱱᱫᱩᱠ ᱜᱚᱜ ᱤᱫᱤ ᱠᱟᱱ ᱱᱟᱭᱠᱮ ᱠᱚᱫᱚ ᱩᱱᱠᱩ ᱞᱟᱦᱟ ᱞᱟᱦᱟ ᱛᱮᱠᱚ ᱢᱚᱦᱰᱟᱭᱮᱱᱟ᱾ ᱯᱷᱚᱥᱚᱞ ᱥᱟᱢᱴᱟᱣ ᱨᱮᱭᱟᱜ ᱯᱩᱨᱟᱹ ᱚᱠᱛᱮ ᱡᱚᱨᱫᱟᱱ ᱜᱟᱰᱟ ᱨᱮᱭᱟᱜ ᱫᱟᱜ ᱫᱚ ᱰᱷᱤᱯ ᱠᱷᱚᱱ ᱥᱮ ᱩᱰᱩᱠᱚᱜ ᱠᱟᱱ ᱛᱟᱦᱮᱸ ᱠᱟᱱᱟ᱾ ᱢᱮᱱᱠᱷᱟᱱ ᱜᱩᱦᱟ ᱥᱩᱱᱫᱩᱠ ᱜᱚᱜᱚᱜ ᱱᱟᱭᱠᱮ ᱠᱚ ᱫᱚ ᱡᱚᱨᱫᱟᱱ ᱜᱟᱰᱟ ᱴᱷᱮᱱ ᱥᱮᱴᱮᱨ ᱠᱟᱛᱮ ᱫᱟᱜ ᱨᱮᱠᱚ ᱵᱚᱞᱚᱭᱮᱱ ᱠᱷᱟᱱ, ᱪᱮᱛᱟᱱ ᱠᱷᱚᱱ ᱟᱹᱛᱩ ᱦᱤᱡᱩᱜ ᱠᱟᱱ ᱫᱟᱜ ᱫᱚ ᱛᱷᱤᱨ ᱦᱟᱯᱮᱭᱮᱱᱟ᱾ ᱚᱱᱟ ᱫᱟᱜ ᱫᱚ ᱥᱟᱺᱜᱤᱧ ᱨᱮᱭᱟᱜ ᱥᱟᱨᱛᱷᱟᱢ ᱱᱟᱜᱽᱨᱟᱦᱟ ᱥᱩᱨ ᱟᱫᱟᱢ ᱟᱛᱳ ᱴᱷᱮᱱ ᱫᱩᱱ ᱫᱩᱱ ᱛᱤᱸᱜᱩᱭᱮᱱᱟ᱾ ᱚᱱᱟᱛᱮ ᱫᱟᱜ ᱫᱚ ᱟᱨᱟᱵᱟ ᱫᱚᱨᱭᱟᱣ ᱥᱮᱡ, ᱢᱮᱛᱟᱜ ᱢᱮ ᱵᱩᱞᱩᱝ ᱫᱚᱨᱭᱟᱣ ᱥᱮᱡ ᱟᱹᱛᱩ ᱪᱟᱞᱟᱜ ᱫᱚ ᱛᱷᱤᱨ ᱮᱱᱟ᱾ ᱚᱱᱟᱛᱮ ᱤᱥᱨᱟᱭᱮᱞ ᱠᱚᱫᱚ ᱡᱮᱨᱤᱠᱷᱳ ᱱᱟᱜᱽᱨᱟᱦᱟ ᱨᱮᱭᱟᱜ ᱥᱟᱢᱟᱝ ᱥᱮᱡ ᱛᱮ ᱜᱟᱰᱟ ᱠᱚ ᱯᱟᱨᱚᱢ ᱮᱱᱟ᱾ ᱟᱨ ᱛᱤᱱ ᱦᱟᱹᱵᱤᱡ ᱥᱟᱱᱟᱢ ᱤᱥᱨᱟᱭᱮᱞ ᱠᱚ ᱡᱚᱨᱫᱟᱱ ᱜᱟᱰᱟ ᱟᱹᱣᱨᱤ ᱠᱚ ᱯᱟᱨᱚᱢ ᱪᱟᱵᱟᱜ, ᱩᱱ ᱦᱟᱹᱵᱤᱡ ᱯᱨᱚᱵᱷᱩ ᱤᱥᱥᱚᱨᱟᱜ ᱜᱩᱦᱟ ᱥᱩᱱᱫᱩᱠ ᱜᱚᱜ ᱤᱫᱤᱭᱮᱫ ᱠᱟᱱ ᱱᱟᱭᱠᱮ ᱠᱚᱫᱚ ᱡᱚᱨᱫᱟᱱ ᱜᱟᱰᱟ ᱨᱮ ᱠᱩᱴᱷᱟᱹᱲ ᱚᱛ ᱨᱮᱠᱚ ᱛᱤᱸᱜᱩ ᱛᱟᱦᱮᱸᱭᱮᱱᱟ ᱟᱨ ᱥᱟᱱᱟᱢ ᱦᱚᱲ ᱫᱚ ᱠᱩᱴᱷᱟᱹᱲ ᱜᱮᱠᱚ ᱯᱟᱨᱚᱢ ᱪᱟᱞᱟᱣ ᱮᱱᱟ᱾ ᱛᱚᱵᱮ ᱱᱚᱰᱮ ᱱᱚᱣᱟ ᱡᱤᱱᱤᱥ ᱵᱚᱱ ᱧᱮᱞᱮᱫ ᱠᱟᱱᱟ ᱡᱮ ᱤᱥᱥᱚᱨ ᱫᱚ ᱱᱚᱰᱮ ᱦᱟᱦᱟᱲᱟᱭ ᱠᱟᱹᱢᱤ ᱠᱮᱫᱟ᱾ ᱟᱨ 14ᱟᱜ ᱠᱟᱹᱞᱤ ᱵᱚᱱ ᱯᱟᱲᱦᱟᱣᱮᱫ ᱠᱟᱱ ᱠᱷᱟᱱ, ᱩᱱᱠᱩ ᱫᱚ ᱚᱱᱟ ᱜᱟᱰᱟ ᱯᱟᱨᱚᱢᱚᱜ ᱞᱟᱹᱜᱤᱫ ᱠᱚ ᱢᱚᱦᱰᱟᱭᱮᱱᱟ᱾ ᱢᱮᱛᱟᱜ ᱢᱮ, ᱚᱸᱰᱮ ᱠᱚ ᱥᱩᱨ ᱠᱚ ᱪᱟᱞᱟᱣᱱᱟ᱾ ᱟᱨ ᱱᱚᱰᱮ ᱫᱚ ᱢᱤᱫ ᱵᱟᱨ ᱠᱟᱛᱷᱟ ᱱᱚᱣᱟ ᱵᱚᱱ ᱧᱮᱞᱮᱫ ᱠᱟᱱᱟ ᱡᱮ ᱩᱱᱠᱩ ᱫᱚ ᱵᱤᱥᱣᱟᱹᱥ ᱛᱮᱠᱚ ᱛᱟᱲᱟᱢ ᱞᱟᱦᱟ ᱠᱮᱫᱟ ᱡᱚᱨᱫᱟᱱ ᱜᱟᱰᱟ ᱯᱟᱨᱚᱢᱚᱜ ᱞᱟᱹᱜᱤᱫ᱾ ᱱᱚᱰᱮ ᱠᱚ ᱟᱹᱰᱤ ᱫᱷᱟᱣ ᱟᱵᱚ ᱫᱚ ᱵᱤᱥᱣᱟᱹᱥ ᱨᱮᱭᱟᱜ ᱛᱟᱲᱟᱢ ᱮᱦᱚᱵ ᱨᱮᱭᱟᱜ ᱦᱚᱸ ᱡᱟᱹᱨᱩᱲ ᱢᱮᱱᱟᱜ ᱛᱟᱵᱚᱱᱟ, ᱦᱟᱦᱟᱲᱟ ᱠᱟᱹᱢᱤ ᱧᱮᱞ ᱞᱟᱹᱜᱤᱫ᱾ ᱮᱱᱛᱮᱫ ᱵᱤᱥᱣᱟᱹᱥ ᱛᱮ ᱵᱟᱠᱚ ᱛᱟᱲᱟᱢ ᱞᱟᱦᱟ ᱞᱮᱠᱷᱟᱱ ᱱᱚᱣᱟ ᱦᱟᱦᱟᱲᱟ ᱠᱟᱹᱢᱤ ᱫᱚ ᱵᱟᱠᱚ ᱧᱮᱞ ᱫᱟᱲᱮ ᱠᱮᱭᱟ᱾ 15ᱟᱜ ᱠᱟᱹᱞᱤ ᱨᱮᱵᱚᱱ ᱯᱟᱲᱦᱟᱣᱮᱫ ᱠᱟᱱᱟ, ᱱᱟᱭᱠᱮ ᱠᱚᱣᱟᱜ, ᱩᱱᱠᱩ ᱠᱚ ᱫᱚ ᱜᱚᱦᱟ ᱥᱩᱱᱫᱩᱠ ᱠᱚ ᱜᱚᱜ ᱟᱠᱟᱫ ᱛᱟᱦᱮᱸᱫ, ᱩᱱᱠᱩ ᱱᱟᱭᱠᱮ ᱠᱚᱣᱟᱜ ᱡᱟᱸᱜᱟ ᱫᱚ ᱫᱟᱜ ᱨᱮ ᱞᱚᱦᱚᱫ ᱮᱱᱟ᱾ ᱦᱮᱸ, ᱱᱚᱰᱮ ᱠᱚ ᱟᱹᱰᱤ ᱫᱷᱟᱣ ᱟᱵᱚ ᱫᱚ ᱤᱥᱥᱚᱨᱟᱜ ᱦᱟᱦᱟᱲᱟ ᱠᱟᱹᱢᱤ ᱧᱮᱞ ᱞᱟᱹᱜᱤᱫ ᱟᱵᱚᱣᱟᱜ ᱡᱟᱸᱜᱟ ᱦᱚᱸ ᱞᱚᱦᱚᱫ ᱨᱮᱭᱟᱜ ᱡᱟᱹᱨᱩᱲ ᱢᱮᱱᱟᱜᱼᱟ᱾ ᱡᱩᱫᱤ ᱱᱩᱠᱩ ᱱᱟᱭᱠᱮ ᱠᱚᱫᱚ ᱚᱱᱟ ᱡᱟᱸᱜᱟ ᱫᱟᱜ ᱨᱮ ᱵᱟᱠᱚ ᱯᱷᱮᱰ ᱞᱮᱠᱷᱟᱱ, ᱚᱱᱟ ᱡᱚᱨᱫᱟᱱ ᱜᱟᱰᱟ ᱫᱟᱜ ᱫᱚ ᱵᱟᱝ ᱵᱟᱨ ᱦᱟᱹᱴᱤᱧ ᱠᱚᱜᱼᱟ᱾ ᱢᱮᱱᱠᱷᱟᱱ ᱛᱮᱨᱮ ᱡᱮᱭᱥᱮ ᱜᱮ ᱩᱱᱠᱩ ᱫᱚ ᱟᱠᱚᱣᱟᱜ ᱡᱟᱸᱜᱟ ᱜᱟᱰᱟ ᱨᱮᱠᱚ ᱯᱷᱮᱰ ᱠᱮᱫ ᱛᱟᱠᱚᱣᱟ, ᱟᱨ ᱚᱱᱟ ᱜᱟᱰᱟ ᱫᱟᱜ ᱫᱚ ᱪᱤᱠᱟᱭᱮᱱᱟ? ᱵᱟᱨ ᱦᱟᱹᱴᱤᱧᱮᱱᱟ᱾ ᱦᱮᱸ? ᱛᱚ ᱫᱩᱲᱤ ᱠᱚ, ᱟᱵᱚᱣᱟᱜ ᱡᱤᱭᱚᱱ ᱨᱮᱦᱚᱸ ᱴᱷᱤᱠ ᱱᱚᱝᱠᱟ ᱞᱮᱠᱟᱱᱟᱜ ᱠᱟᱱ ᱜᱮᱭᱟ᱾ ᱟᱹᱰᱤ ᱫᱷᱟᱣ ᱟᱵᱚ ᱫᱚ ᱵᱤᱥᱣᱟᱹᱥ ᱛᱮ ᱛᱟᱲᱟᱢ ᱮᱦᱚᱵ ᱨᱮᱭᱟᱜ ᱡᱟᱹᱨᱩᱲ ᱢᱮᱱᱟᱜ ᱛᱟᱵᱚᱱᱟ, ᱟᱨ ᱛᱟᱠ ᱛᱟᱠ ᱨᱮ ᱟᱵᱚ ᱡᱟᱸᱜᱟ ᱦᱚᱸ ᱞᱚᱦᱚᱫ ᱨᱮᱭᱟᱜ ᱡᱟᱹᱨᱩᱲ ᱢᱮᱱᱟᱜ ᱛᱟᱵᱚᱱᱟ᱾ ᱮᱱᱛᱮ ᱠᱚ ᱢᱮᱱᱟ ᱡᱮ ᱡᱤᱛᱟᱹᱜ ᱞᱟᱦᱟᱨᱮ ᱞᱟᱹᱲᱦᱟᱹᱭ ᱫᱚ ᱡᱟᱹᱨᱩᱲ ᱜᱮᱭᱟ᱾ ᱨᱟᱹᱥᱠᱟᱹᱜ ᱞᱟᱦᱟᱨᱮ ᱢᱤᱫ ᱵᱟᱨ ᱢᱩᱥᱠᱤᱞᱟᱜ ᱦᱚᱸ ᱥᱟᱦᱟᱣ ᱨᱮᱭᱟᱜ ᱡᱟᱹᱨᱩᱲ ᱢᱮᱱᱟᱜᱼᱟ᱾ ᱥᱮᱴᱮᱨᱚᱜ ᱞᱟᱦᱟᱨᱮ ᱛᱟᱲᱟᱢ ᱨᱮᱭᱟᱜ ᱡᱟᱹᱨᱩᱲ ᱢᱮᱱᱟᱜᱼᱟ᱾ ᱟᱨ ᱯᱩᱨᱟᱹᱣ ᱞᱟᱦᱟᱨᱮ ᱚᱱᱟ ᱫᱚ ᱟᱵᱷᱭᱟᱥ ᱦᱚᱸ ᱡᱟᱹᱨᱩᱲ ᱜᱮᱭᱟ᱾ ᱦᱮᱸ? ᱛᱤᱱ ᱦᱟᱹᱵᱤᱡ ᱵᱟᱵᱚᱱ ᱚᱱᱠᱟᱭᱟ, ᱛᱚᱵᱮ ᱟᱵᱚ ᱫᱚ ᱦᱟᱦᱟᱲᱟ ᱠᱟᱹᱢᱤ ᱫᱚ ᱵᱟᱵᱚᱱ ᱧᱮᱞ ᱫᱟᱲᱮᱭᱟᱜᱼᱟ᱾ ᱱᱟᱢᱟᱱ ᱫᱚ ᱩᱱ ᱦᱟᱹᱵᱤᱡ ᱦᱟᱦᱟᱲᱟ ᱠᱟᱹᱢᱤ ᱵᱟᱭ ᱧᱮᱞ ᱠᱮᱭᱟ, ᱛᱤᱱ ᱦᱟᱹᱵᱤᱡ ᱩᱱᱤ ᱫᱚ ᱮᱭᱟᱭ ᱫᱷᱟᱣ ᱜᱟ ᱩᱱᱤ ᱫᱚ ᱚᱱᱟ ᱵᱟᱭ ᱩᱱᱩᱢ ᱠᱚᱜᱼᱟ ᱚᱱᱟ ᱜᱟᱰᱟ ᱨᱮ, ᱦᱮᱸ? ᱜᱟᱰᱟ ᱫᱟᱜ ᱨᱮ ᱵᱟᱭ ᱩᱱᱩᱢ ᱠᱚᱜᱼᱟ, ᱩᱱ ᱦᱟᱹᱵᱤᱡ ᱩᱱᱤ ᱱᱟᱢᱟᱱ ᱚᱠᱚᱭ ᱫᱚ ᱨᱩᱜᱤ ᱦᱚᱲ ᱛᱟᱦᱮᱸ ᱠᱟᱱ, ᱠᱩᱥᱴ ᱨᱳᱜᱤ ᱛᱟᱦᱮᱸ ᱠᱟᱱ, ᱩᱱᱤ ᱫᱚ ᱵᱟᱭ ᱥᱟᱯᱷᱟ ᱠᱚᱜᱼᱟ᱾ ᱟᱵᱨᱟᱦᱟᱢᱟᱜ ᱡᱤᱭᱚᱱ ᱵᱚᱱ ᱧᱮᱞ ᱞᱮᱠᱷᱟᱱ, ᱩᱱᱤ ᱫᱚ ᱤᱥᱥᱚᱨᱟᱜ ᱩᱯᱟᱹᱭ ᱩᱱ ᱦᱟᱹᱵᱤᱡ ᱵᱟᱭ ᱧᱮᱞ ᱫᱟᱲᱮ ᱠᱮᱭᱟ, ᱛᱤᱱ ᱦᱟᱹᱵᱤᱡ ᱩᱱᱤ ᱫᱚ ᱟᱡ ᱨᱮᱱ ᱦᱚᱯᱚᱱ ᱤᱥᱦᱟᱠ ᱵᱟᱭ ᱫᱟᱲᱮ ᱞᱟᱹᱜᱤᱫ ᱯᱤᱸᱰ ᱨᱮ ᱵᱟᱭ ᱥᱟᱢᱟᱝ ᱠᱮ᱾ ᱟᱨ ᱡᱮᱭᱥᱮ ᱜᱮ ᱟᱵᱨᱟᱦᱟᱢ ᱫᱚ ᱩᱱᱤᱭᱮ ᱥᱟᱢᱟᱝ ᱠᱮᱫᱮ, ᱥᱟᱢᱟᱝ ᱫᱟᱲᱮ ᱞᱟᱹᱜᱤᱫ ᱮ ᱯᱤᱸᱰ ᱨᱮ ᱫᱚᱦᱚ ᱠᱮᱫᱮᱭᱟ, ᱪᱷᱩᱨᱤ ᱥᱟᱵ ᱠᱮᱫᱟ, ᱟᱨ ᱤᱥᱥᱚᱨ ᱵᱟᱵᱟ ᱫᱚᱭ ᱢᱮᱛᱟ ᱫᱮᱭᱟ, "ᱦᱟᱯᱳᱭ, ᱛᱷᱤᱨᱩᱜ ᱢᱮ, ᱟᱢᱨᱮᱱ ᱠᱚᱲᱟ ᱪᱮᱫ ᱦᱚᱸ ᱟᱞᱚᱢ ᱪᱤᱠᱟᱹᱭᱮᱭᱟ᱾" ᱛᱚᱵᱮ ᱚᱸᱰᱮ ᱱᱚᱣᱟ ᱵᱚᱱ ᱧᱮᱞᱮᱫ ᱠᱟᱱᱟ, ᱩᱱᱤ ᱫᱚ ᱵᱤᱥᱣᱟᱹᱥ ᱛᱮ ᱛᱟᱲᱟᱢ ᱞᱟᱦᱟ ᱠᱮᱫᱟ ᱟᱵᱨᱟᱦᱟᱢ ᱦᱚᱸ, ᱟᱨ ᱤᱱᱟᱹ ᱠᱟᱛᱮ ᱦᱟᱦᱟᱲᱟ ᱠᱟᱹᱢᱤ ᱩᱱᱤ ᱫᱚᱭ ᱧᱮᱞ ᱠᱮᱫᱟ᱾ ᱟᱨ ᱚᱱᱠᱟ ᱞᱮᱠᱟᱜᱮ ᱤᱥᱨᱟᱭᱮᱞ ᱠᱚᱣᱟᱜ ᱡᱤᱭᱚᱱ ᱨᱮᱦᱚᱸ ᱟᱵᱚ ᱫᱚᱵᱚᱱ ᱧᱮᱞᱮᱫ ᱠᱟᱱᱟ, ᱚᱱᱟ ᱠᱚ ᱵᱤᱥᱣᱟᱹᱥ ᱛᱮᱠᱚ ᱛᱟᱲᱟᱢ ᱞᱟᱦᱟ ᱠᱮᱫᱟ, ᱟᱨ ᱫᱟᱜ ᱦᱚᱸ ᱜᱟᱰᱟ ᱨᱮᱠᱚ ᱞᱚᱦᱚᱫ ᱠᱮᱫ ᱛᱟᱠᱚᱣᱟ, ᱵᱚᱞᱚᱭᱮᱱᱟ, ᱟᱨ ᱫᱟᱜ ᱫᱚ ᱵᱟᱨ ᱦᱟᱹᱴᱤᱧ ᱮᱱᱟ᱾ ᱞᱟᱛᱟᱨ ᱥᱮᱭᱟᱜ ᱫᱟᱜ ᱫᱚ ᱟᱹᱛᱩ ᱨᱚᱦᱚᱲ ᱮᱱᱟ, ᱪᱮᱛᱟᱱ ᱥᱮᱭᱟᱜ ᱫᱚ ᱛᱷᱤᱨ ᱦᱟᱯᱮᱱᱟ᱾ ᱟᱨ ᱡᱚᱛᱚ ᱠᱚᱜᱮ ᱟᱹᱰᱤ ᱠᱩᱴᱷᱟᱹᱲ ᱚᱛ ᱨᱮᱠᱚ ᱯᱟᱨᱚᱢ ᱮᱱᱟ᱾ ᱛᱚᱵᱮ ᱱᱚᱣᱟ ᱫᱚ ᱱᱚᱰᱮ ᱫᱚ ᱱᱚᱣᱟ ᱜᱮ ᱞᱟᱹᱭ ᱥᱟᱱᱟᱭᱮᱫᱤᱧ ᱠᱟᱱᱟ, ᱡᱚᱨᱫᱟᱱ ᱜᱟᱰᱟ ᱫᱚ ᱢᱤᱫᱴᱮᱱ ᱦᱟᱦᱟᱲᱟ ᱠᱟᱹᱢᱤ ᱨᱮᱭᱟᱜ ᱫᱩᱣᱟᱹᱨ ᱥᱮ ᱵᱷᱚᱨ ᱨᱮᱭᱟᱜ ᱫᱩᱣᱟᱹᱨ ᱠᱟᱱᱟ᱾ ᱢᱤᱫᱴᱮᱱ ᱟᱠᱚᱴ ᱦᱚᱸ ᱠᱟᱱ ᱜᱮᱭᱟ, ᱢᱮᱱᱠᱷᱟᱱ ᱵᱷᱚᱨ ᱨᱮᱭᱟᱜ ᱫᱩᱣᱟᱹᱨ ᱦᱚᱸ ᱠᱟᱱᱟ᱾ ᱛᱮᱥᱟᱨᱟᱜ ᱟᱨ ᱢᱩᱪᱟᱹᱫ ᱟᱜ ᱫᱚ ᱱᱚᱣᱟ ᱞᱟᱹᱭ ᱥᱟᱱᱟᱭᱮᱫᱤᱧ ᱠᱟᱱᱟ, ᱱᱚᱣᱟ ᱡᱚᱨᱫᱟᱱ ᱜᱟᱰᱟ ᱫᱚ ᱢᱤᱫᱴᱮᱱ ᱫᱤᱥᱟᱹ ᱨᱩᱣᱟᱹᱲ ᱨᱮᱭᱟᱜ ᱞᱟᱹᱭ ᱟᱵᱚᱱ ᱠᱟᱱᱟ᱾ ᱡᱚᱨᱫᱟᱱ ᱜᱟᱰᱟ ᱫᱚ ᱢᱤᱫᱴᱮᱱ ᱭᱟᱫᱜᱟᱨᱤ ᱠᱟᱱᱟ, ᱫᱤᱥᱟᱹ ᱨᱩᱣᱟᱹᱲ ᱨᱮᱭᱟᱜ ᱢᱤᱫᱴᱮᱱ ᱪᱤᱱᱦᱟᱹ ᱠᱟᱱᱟ᱾ ᱯᱩᱱᱟᱜ ᱦᱟᱹᱴᱤᱧ, ᱢᱮᱛᱟᱜ ᱢᱮ ᱡᱚᱥᱩᱣᱟ ᱯᱩᱛᱷᱤ, ᱯᱩᱱᱟᱜ ᱦᱟᱹᱴᱤᱧ ᱯᱟᱹᱦᱤᱞ ᱠᱟᱹᱞᱤ ᱠᱷᱚᱱ 24 ᱠᱟᱹᱞᱤ ᱡᱩᱫᱤ ᱟᱵᱚ ᱫᱚᱵᱚᱱ ᱯᱟᱲᱦᱟᱣ ᱞᱮᱠᱷᱟᱱ, ᱚᱸᱰᱮ ᱟᱵᱚ ᱫᱚ ᱱᱚᱣᱟ ᱡᱤᱱᱤᱥ ᱵᱚᱱ ᱧᱮᱞᱮᱫ ᱠᱟᱱᱟ᱾ ᱟᱫᱚ ᱛᱤᱨᱮ ᱱᱚᱣᱟ ᱵᱚᱱ ᱯᱟᱲᱦᱟᱣᱮᱫ ᱠᱟᱱᱟ? ᱚᱸᱰᱮ ᱫᱚ ᱡᱚᱥᱩᱣᱟ ᱤᱥᱨᱟᱭᱮᱞ ᱦᱚᱲ ᱠᱚᱭ ᱦᱩᱠᱩᱢᱟᱫ ᱠᱚᱣᱟ᱾ ᱤᱥᱚᱨ ᱥᱮᱫ ᱠᱷᱚᱱ ᱦᱩᱠᱩᱢ ᱧᱟᱢ ᱠᱟᱛᱮ ᱩᱱᱤ ᱫᱚ ᱩᱱᱠᱩ ᱦᱚᱲ ᱠᱚᱭ ᱢᱮᱛᱟᱫ ᱠᱚᱣᱟᱭ ᱡᱮ, ᱟᱯᱮ ᱢᱤᱢᱤᱫ ᱠᱷᱩᱸᱴ ᱠᱷᱚᱱ ᱢᱤᱫᱴᱮᱱ ᱦᱚᱲ ᱵᱟᱪᱷᱟᱣ ᱯᱮ, ᱟᱨ ᱢᱮᱛᱟᱜ ᱢᱮ 12 ᱦᱚᱲ ᱫᱚ ᱚᱱᱟ ᱜᱟᱰᱟ ᱠᱷᱚᱱ 12 ᱜᱚᱴᱮᱱ ᱫᱷᱤᱨᱤ ᱠᱚ ᱪᱤᱠᱟᱹᱭᱟ? ᱜᱚᱜ ᱛᱟᱨᱟᱭᱟ᱾ ᱟᱨ ᱚᱠᱟ ᱴᱷᱟᱹᱭ ᱨᱮ ᱛᱟᱦᱮᱱ ᱦᱩᱭᱩᱜᱼᱟ, ᱚᱸᱰᱮ ᱚᱱᱟ ᱫᱚ ᱫᱚᱦᱚ ᱠᱟᱜ ᱦᱩᱭᱩᱜᱼᱟ᱾ ᱟᱨ ᱚᱱᱟ 12 ᱫᱷᱤᱨᱤ ᱫᱚ ᱫᱤᱥᱟᱹ ᱨᱩᱣᱟᱹᱲ ᱨᱮᱭᱟᱜ ᱢᱤᱫᱴᱮᱱ ᱪᱤᱱᱦᱟᱹ ᱦᱩᱭᱩᱜᱼᱟ, ᱫᱤᱥᱟᱹᱭ ᱨᱮᱭᱟᱜ ᱢᱤᱫᱴᱮᱱ ᱪᱤᱱᱦᱟᱹ ᱦᱩᱭᱩᱜᱼᱟ ᱢᱮᱱᱛᱮ᱾ ᱟᱫᱚ ᱚᱱᱟ ᱤᱥᱨᱟᱭᱮᱞᱤ ᱦᱚᱲ ᱠᱚᱫᱚ 12 ᱠᱷᱩᱸᱴ ᱠᱚᱭ ᱠᱚ ᱛᱟᱦᱮᱸ ᱠᱟᱱ, ᱩᱱᱠᱩ ᱢᱤᱢᱤᱫ ᱠᱷᱩᱸᱴ ᱠᱷᱚᱱ ᱢᱤᱫᱴᱮᱱ ᱦᱚᱲ ᱠᱚ ᱵᱟᱪᱷᱟᱣ ᱠᱮᱫᱮᱭᱟ᱾ ᱟᱨ 12 ᱦᱚᱲ ᱫᱚ ᱚᱱᱟ ᱜᱟᱰᱟ ᱠᱷᱚᱱ ᱫᱷᱤᱨᱤ ᱠᱚ ᱜᱚᱜ ᱛᱚᱨᱟ ᱠᱮᱫᱟ᱾ ᱟᱨ ᱚᱠᱟᱨᱮ ᱮᱱ ᱦᱤᱞᱳᱜ ᱩᱱᱠᱩ ᱫᱚ ᱛᱟᱦᱮᱱ ᱨᱮᱭᱟᱜ ᱛᱟᱦᱮᱸ ᱠᱟᱱ ᱛᱟᱠᱚ, ᱚᱸᱰᱮ ᱠᱚ ᱫᱚᱦᱚ ᱠᱮᱫᱟ᱾ ᱱᱚᱣᱟ 12 ᱜᱚᱴᱮᱱ ᱫᱷᱤᱨᱤ ᱫᱚ ᱪᱮᱫ ᱨᱮᱭᱟᱜ, ᱪᱮᱫ ᱫᱤᱥᱟᱹᱭ ᱨᱮᱭᱟᱜ ᱪᱤᱱᱦᱟᱹ ᱠᱟᱱᱟ? ᱱᱚᱣᱟ ᱫᱚ ᱤᱥᱚᱨᱟᱜ ᱦᱟᱦᱟᱲᱟ ᱠᱟᱹᱢᱤ ᱠᱚ ᱫᱤᱥᱟᱹᱭ ᱨᱮᱭᱟᱜ ᱪᱤᱱᱦᱟᱹ ᱠᱟᱱᱟ᱾ ᱤᱥᱨᱟᱭᱮᱞᱤ ᱦᱚᱲ ᱠᱚᱫᱚ ᱚᱱᱟ ᱫᱷᱤᱨᱤ ᱧᱮᱞᱛᱮ ᱱᱚᱣᱟ ᱠᱚ ᱫᱤᱥᱟᱹ ᱠᱮᱭᱟ ᱡᱮ ᱤᱥᱚᱨ ᱵᱟᱵᱟ ᱫᱚ ᱡᱚᱨᱫᱟᱱ ᱜᱟᱰᱟ ᱨᱮᱭᱟᱜ ᱫᱟᱜ ᱮ ᱵᱟᱨ ᱦᱟᱹᱴᱤᱧ ᱠᱮᱫᱟ᱾ ᱫᱩᱞᱟᱹᱲᱤ ᱠᱚ, ᱟᱵᱚᱣᱟᱜ ᱡᱤᱭᱚᱱ ᱨᱮᱦᱚᱸ ᱛᱤᱱᱨᱮ ᱤᱥᱚᱨ ᱵᱟᱵᱟ ᱦᱟᱦᱟᱲᱟᱭ ᱠᱟᱹᱢᱤᱭᱮᱫ ᱠᱟᱱᱟ, ᱟᱵᱚ ᱫᱚ ᱵᱟᱝ ᱦᱤᱲᱤᱧ ᱡᱟᱹᱨᱩᱲ ᱠᱟᱱ ᱛᱟᱵᱚᱱᱟ᱾ ᱡᱩᱫᱤ ᱨᱮᱦᱚᱸ ᱟᱵᱚ ᱫᱚ ᱤᱥᱨᱟᱭᱮᱞᱤ ᱦᱚᱲ ᱠᱚ ᱞᱮᱠᱟ ᱯᱟᱥᱮᱡ ᱫᱷᱤᱨᱤ ᱫᱚ ᱵᱟᱵᱚᱱ ᱵᱤᱫ ᱮᱫ ᱠᱟᱱᱟ, ᱢᱮᱱᱠᱷᱟᱱ ᱫᱤᱥᱟᱹᱭ ᱫᱚᱦᱚᱭ ᱫᱚ ᱡᱟᱹᱨᱩᱲ ᱜᱮᱭᱟ᱾ ᱟᱵᱚᱣᱟᱜ ᱡᱤᱭᱚᱱ ᱨᱮ ᱤᱥᱚᱨ ᱵᱟᱵᱟ ᱟᱹᱰᱤ ᱩᱛᱟᱹᱨ ᱦᱟᱦᱟᱲᱟᱭ ᱠᱟᱹᱢᱤᱭᱮᱫ ᱠᱟᱱᱟ, ᱟᱨ ᱚᱱᱟ ᱠᱚᱦᱚᱸ ᱟᱵᱚ ᱫᱚ ᱫᱤᱥᱟᱹᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱱᱚᱣᱟ ᱫᱷᱤᱨᱤ ᱫᱚ ᱚᱸᱰᱮ ᱵᱤᱫ ᱨᱮᱭᱟᱜ ᱪᱮᱫ ᱩᱫᱽᱫᱮᱥ ᱛᱟᱦᱮᱸ ᱠᱟᱱᱟ, ᱪᱮᱫ ᱢᱚᱛᱞᱚᱵ ᱛᱟᱦᱮᱸ ᱠᱟᱱᱟ? ᱡᱮᱢᱚᱱ ᱫᱟᱨᱟᱠᱟᱱ ᱯᱤᱲᱦᱤ, ᱱᱤᱭᱟᱹ ᱯᱤᱲᱦᱤ ᱨᱮᱱ ᱦᱚᱸᱠᱚ ᱫᱤᱥᱟᱹᱭ, ᱟᱨ ᱥᱚᱸᱜᱮᱛᱮ ᱫᱟᱨᱟᱠᱟᱱ ᱯᱤᱲᱦᱤ ᱨᱮᱱ ᱦᱚᱸ ᱚᱱᱟ ᱠᱚ ᱵᱟᱰᱟᱭ ᱫᱟᱲᱮᱭᱟᱜ ᱡᱮ ᱤᱥᱚᱨ ᱵᱟᱵᱟ ᱫᱚ ᱟᱡ ᱨᱮᱱ ᱦᱚᱲ ᱠᱚ ᱥᱟᱶᱛᱮ ᱪᱮᱫ ᱠᱚ ᱦᱟᱦᱟᱲᱟ ᱠᱟᱹᱢᱤ ᱥᱚᱫᱚᱨ ᱞᱮᱫᱟ, ᱟᱡ ᱨᱮᱱ ᱦᱚᱲ ᱠᱚ ᱞᱟᱹᱜᱤᱫ ᱪᱮᱫ ᱠᱚ ᱦᱟᱦᱟᱲᱟᱭ ᱩᱫᱩᱜ ᱞᱮᱫᱟ, ᱚᱱᱟ ᱡᱮᱢᱚᱱ ᱠᱚ ᱫᱤᱥᱟᱹᱭ ᱟᱨ ᱩᱱᱠᱩ ᱦᱚᱸ ᱩᱱᱤ ᱡᱤᱣᱮᱫ ᱤᱥᱚᱨ ᱨᱮᱠᱚ ᱪᱤᱠᱟ ᱫᱟᱲᱮᱭᱟᱜ, ᱯᱟᱹᱛᱭᱟᱹᱣ ᱫᱟᱲᱮᱭᱟᱜ᱾ ᱟᱵᱚ ᱫᱚ ᱱᱚᱰᱮ ᱵᱚᱱ ᱧᱮᱞᱮᱫ ᱠᱟᱱᱟ, ᱡᱚᱦᱳᱥᱩ ᱫᱚ ᱵᱟᱨ ᱴᱷᱮᱱ ᱱᱚᱣᱟ ᱫᱷᱤᱨᱤ ᱨᱮᱭᱟᱜ ᱪᱤᱱᱦᱟᱹᱭ ᱫᱚᱦᱚ ᱞᱮᱫᱟ᱾ ᱢᱤᱫᱴᱮᱱ ᱫᱚᱵᱚᱱ ᱧᱮᱞᱮᱫ ᱠᱟᱱᱟ ᱡᱚᱥᱩᱣᱟᱜ ᱯᱩᱛᱷᱤ, ᱚᱱᱟ ᱨᱮᱭᱟᱜ 4ᱟᱜ ᱦᱟᱹᱴᱤᱧ 20 ᱠᱟᱹᱞᱤ ᱨᱮ, ᱟᱨ ᱚᱸᱰᱮ ᱫᱚᱵᱚᱱ ᱧᱮᱞᱮᱫ ᱠᱟᱱᱟ ᱩᱱᱠᱩ ᱫᱚ ᱜᱤᱞᱜᱟᱞ ᱨᱮ ᱱᱚᱣᱟ ᱫᱷᱤᱨᱤ ᱠᱚ ᱵᱤᱫ ᱠᱮᱫᱟ, 12 ᱜᱚᱴᱮᱱ ᱫᱷᱤᱨᱤ ᱠᱚ ᱵᱤᱫ ᱠᱮᱫᱟ᱾ ᱟᱨ ᱚᱸᱰᱮ ᱜᱤᱞᱜᱟᱞ ᱨᱮᱠᱚ ᱵᱤᱫ ᱠᱮᱫ ᱚᱱᱟ ᱫᱚ ᱤᱥᱚᱨᱟᱜ ᱢᱤᱫᱴᱮᱱ ᱯᱟᱹᱛᱭᱟᱹᱨ ᱨᱮᱭᱟᱜ ᱪᱤᱱᱦᱟᱹ ᱠᱟᱱᱟ᱾ ᱤᱥᱚᱨ ᱵᱟᱵᱟ ᱫᱚ ᱟᱡ ᱨᱮᱱ ᱦᱚᱲ ᱠᱚ ᱞᱟᱹᱜᱤᱫ ᱛᱤᱱᱟᱹᱜ ᱮ ᱯᱟᱹᱛᱭᱟᱹᱨ ᱜᱮᱭᱟ ᱢᱮᱱᱛᱮ ᱚᱱᱟᱭ ᱥᱚᱫᱚᱨᱮᱫ ᱠᱟᱱᱟ᱾ ᱚᱸᱰᱮ ᱫᱚ ᱚᱞ ᱠᱟᱱᱟ, ᱟᱨ ᱡᱚᱨᱫᱟᱱ ᱠᱷᱚᱱ ᱠᱚ ᱟᱹᱜᱩ ᱫᱟᱨᱟ ᱞᱮᱫ ᱚᱱᱟ ᱠᱚ 12 ᱫᱷᱤᱨᱤ ᱡᱚᱥᱩᱣᱟ ᱫᱚ ᱜᱤᱞᱜᱟᱞ ᱨᱮᱭᱮ ᱵᱤᱫ ᱚᱪᱚ ᱠᱟᱫ ᱠᱚᱣᱟ᱾ ᱱᱚᱣᱟ ᱫᱚ ᱢᱤᱫᱴᱮᱱ ᱯᱟᱹᱦᱤᱞᱟᱜ ᱚᱱᱟ ᱫᱷᱤᱨᱤ ᱠᱚ ᱥᱮ ᱨᱮᱭᱟᱜ ᱪᱤᱱᱦᱟᱹ ᱠᱟᱱᱟ᱾ ᱚᱱᱟ 12 ᱫᱷᱤᱨᱤ, ᱚᱱᱟ ᱫᱚ ᱜᱤᱞᱜᱟᱞ ᱨᱮᱠᱚ ᱵᱤᱫ ᱠᱟᱫᱟ, ᱡᱮᱢᱚᱱ ᱩᱱᱠᱩ ᱫᱚ ᱤᱥᱚᱨᱟᱜ ᱠᱟᱹᱢᱤ ᱠᱚ ᱫᱤᱥᱟᱹᱭ᱾ ᱫᱚᱥᱟᱨᱟᱜ ᱫᱚ ᱚᱠᱟ ᱨᱮᱠᱚ ᱵᱤᱫ ᱠᱮᱫᱟ? ᱚᱱᱟ ᱫᱚ 4ᱟᱜ ᱦᱟᱹᱴᱤᱧ ᱨᱮᱭᱟᱜ ᱜᱮ 9 ᱠᱟᱹᱞᱤ ᱨᱮᱵᱚᱱ ᱯᱟᱲᱦᱟᱣ ᱞᱮᱠᱷᱟᱱ ᱢᱮᱱᱫᱟ, ᱟᱨ ᱡᱚᱥᱩᱣᱟ ᱫᱚ ᱛᱟᱞᱟ ᱡᱚᱨᱫᱟᱱ ᱨᱮ 12 ᱫᱷᱤᱨᱤᱭᱮ ᱵᱤᱫ ᱟᱠᱟᱫᱟ, ᱚᱱᱟ ᱴᱷᱟᱹᱭ ᱨᱮᱜᱮ ᱚᱱᱮ ᱚᱠᱟᱨᱮ ᱵᱚᱱᱫᱚᱵᱚᱥ ᱨᱮᱭᱟᱜ ᱥᱩᱱᱫᱩᱠ ᱜᱚᱜ ᱞᱮᱫ ᱱᱟᱭᱠᱮ ᱠᱚᱠᱚ ᱛᱤᱸᱜᱩ ᱞᱮᱱ, ᱟᱨ ᱚᱱᱟ ᱠᱚᱫᱚ ᱛᱮᱦᱮᱧ ᱦᱟᱹᱵᱤᱡ ᱚᱸᱰᱮ ᱜᱮ ᱢᱮᱱᱟᱜᱼᱟ᱾ ᱫᱚᱥᱟᱨᱟᱜ ᱫᱷᱤᱨᱤ ᱫᱚ ᱩᱱᱠᱩ ᱫᱚ ᱡᱚᱨᱫᱟᱱ ᱜᱟᱰᱟ ᱨᱮᱠᱚ ᱵᱤᱫ ᱠᱮᱫᱟ, ᱚᱠᱟ ᱨᱮᱫᱚ ᱩᱱᱠᱩ ᱥᱩᱱᱫᱩᱠ ᱜᱚᱜ ᱠᱟᱜ ᱱᱟᱭᱠᱮ ᱠᱚ ᱠᱚ ᱛᱤᱸᱜᱩ ᱞᱮᱱ᱾ ᱚᱱᱟ ᱫᱚ ᱪᱮᱫ ᱮ ᱥᱚᱫᱚᱨ ᱫᱟ? ᱚᱱᱟ ᱫᱚ ᱤᱥᱨᱟᱭᱮᱞ ᱠᱚᱣᱟᱜ ᱵᱤᱥᱣᱟᱹᱥ ᱮ ᱥᱚᱫᱚᱨᱮᱫ ᱠᱟᱱᱟ᱾ ᱫᱩᱲᱤ ᱠᱚ, ᱟᱵᱚ ᱦᱚᱸ, ᱟᱵᱚ ᱱᱤᱭᱟᱹ ᱯᱤᱲᱦᱤ ᱨᱮ ᱚᱠᱟ ᱵᱚᱱ ᱪᱤᱠᱟᱭ, ᱚᱱᱟ ᱫᱚ ᱫᱟᱨᱟᱠᱟᱱ ᱯᱤᱲᱦᱤ ᱞᱟᱹᱜᱤᱫ ᱢᱤᱫᱴᱮᱱ ᱪᱤᱱᱦᱟᱹ ᱛᱟᱦᱮᱱᱟ, ᱪᱟᱦᱮ ᱫᱚ ᱢᱚᱡᱟᱜ, ᱪᱟᱦᱮ ᱫᱚ ᱵᱟᱹᱲᱤᱡᱟᱜ᱾ ᱟᱵᱚ ᱫᱚ ᱡᱟᱹᱨᱩᱲ ᱠᱟᱱ ᱛᱟᱵᱚᱱᱟ ᱡᱮ ᱟᱵᱚ ᱫᱚ ᱤᱥᱥᱚᱨ ᱨᱮᱱ ᱦᱚᱲ ᱠᱟᱱ ᱦᱩᱭᱮ, ᱟᱵᱚ ᱫᱚ ᱫᱟᱨᱟᱠᱟᱱ ᱯᱤᱲᱦᱤ ᱞᱟᱹᱜᱤᱫ ᱚᱱᱠᱟᱱᱟᱜ ᱪᱤᱱᱦᱟᱹ ᱵᱚᱱ ᱫᱚᱦᱚ ᱦᱚᱴᱚ ᱠᱟᱜ, ᱚᱱᱮ ᱚᱠᱟᱴᱟᱜ ᱪᱤᱱᱦᱟᱹ ᱧᱮᱞᱛᱮ ᱩᱱᱠᱩ ᱦᱚᱸ ᱤᱥᱥᱚᱨ ᱨᱮᱠᱚ ᱯᱟᱹᱛᱭᱟᱹᱣ᱾ ᱫᱩᱲᱤ ᱠᱚ, ᱟᱫᱚ ᱤᱥᱨᱟᱭᱮᱞ ᱠᱚᱣᱟᱜ ᱱᱚᱣᱟ ᱠᱟᱛᱷᱟ ᱠᱷᱚᱱ ᱵᱚᱱ ᱪᱮᱫ ᱠᱟᱱᱟ ᱡᱮ ᱡᱚᱨᱫᱟᱱ ᱜᱟᱰᱟ ᱫᱚ ᱢᱤᱫᱴᱮᱱ ᱫᱤᱥᱟᱹ ᱨᱩᱣᱟᱹᱲ ᱨᱮᱭᱟᱜ ᱪᱤᱱᱦᱟᱹ ᱠᱟᱱᱟ᱾ ᱟᱵᱚᱣᱟᱜ ᱡᱤᱭᱚᱱ ᱨᱮ ᱦᱚᱸ ᱚᱱᱠᱟᱱ ᱫᱤᱥᱟᱹ ᱨᱩᱣᱟᱹᱲ ᱨᱮᱭᱟᱜ ᱪᱤᱱᱦᱟᱹ ᱦᱩᱭ ᱡᱟᱹᱨᱩᱲ ᱠᱟᱱᱟ᱾ ᱛᱚ ᱯᱮᱭᱟ ᱠᱟᱛᱷᱟ ᱱᱤᱛ ᱦᱟᱹᱵᱤᱡ ᱛᱮᱵᱚᱱ ᱧᱮᱞ ᱠᱮᱫᱟ ᱱᱚᱣᱟ ᱡᱚᱨᱫᱟᱱ ᱜᱟᱰᱟ ᱵᱟᱵᱚᱫ ᱛᱮ᱾ ᱡᱚᱨᱫᱟᱱ ᱜᱟᱰᱟ ᱫᱚ ᱢᱤᱫᱴᱮᱱ ᱟᱠᱚᱴᱟᱜ ᱠᱟᱱᱟ, ᱟᱨ ᱤᱥᱨᱟᱭᱮᱞᱤ ᱠᱚᱫᱚ ᱟᱹᱰᱤ ᱥᱟᱯᱲᱟᱣ ᱥᱟᱞᱟᱜ ᱛᱮ ᱚᱱᱟ ᱡᱚᱨᱫᱟᱱ ᱜᱟᱰᱟ ᱯᱟᱨᱚᱢ ᱞᱟᱹᱜᱤᱫ ᱠᱚ ᱢᱚᱦᱰᱟᱭᱮᱱᱟ, ᱠᱚ ᱥᱟᱯᱲᱟᱣ ᱮᱱᱟ ᱠᱚ᱾ ᱫᱚᱥᱟᱨᱟᱜ ᱵᱚᱱ ᱧᱮᱞᱮᱫ ᱠᱟᱱᱟ, ᱱᱚᱣᱟ ᱡᱚᱨᱫᱟᱱ ᱜᱟᱰᱟ ᱫᱚ ᱵᱷᱚᱨ ᱨᱮᱭᱟᱜ ᱥᱮ ᱦᱟᱦᱟᱲᱟ ᱠᱟᱹᱢᱤ ᱨᱮᱭᱟᱜ ᱫᱩᱣᱟᱹᱨ ᱠᱟᱱᱟ᱾ ᱛᱤᱱᱨᱮ ᱟᱵᱚ ᱫᱚ ᱚᱱᱟ ᱤᱥᱥᱚᱨᱟᱜ ᱠᱟᱛᱷᱟ ᱞᱮᱠᱟ ᱵᱚᱱ ᱪᱤᱠᱟᱭᱟ, ᱦᱟᱦᱟᱲᱟ ᱠᱟᱹᱢᱤ ᱵᱚᱱ ᱧᱮᱞᱟ᱾ ᱤᱱᱟᱹ ᱠᱟᱛᱮ ᱛᱮᱥᱟᱨᱟᱜ ᱵᱚᱱ ᱧᱮᱞ ᱠᱮᱫᱟ, ᱱᱚᱣᱟ ᱡᱚᱨᱫᱟᱱ ᱜᱟᱰᱟ ᱫᱚ ᱫᱤᱥᱟᱹ ᱨᱩᱣᱟᱹᱲ ᱨᱮᱭᱟᱜ ᱪᱤᱱᱦᱟᱹ ᱠᱟᱱᱟ᱾ ᱪᱮᱫ ᱫᱤᱥᱟᱹ ᱨᱩᱣᱟᱹᱲ ᱨᱮᱭᱟᱜ? ᱤᱥᱥᱚᱨᱟᱜ ᱦᱟᱦᱟᱲᱟ ᱠᱟᱹᱢᱤ ᱠᱚ, ᱤᱥᱥᱚᱨᱟᱜ ᱵᱷᱟᱹᱞᱟᱹᱭ ᱠᱚ, ᱚᱱᱟ ᱫᱤᱥᱟᱹ ᱨᱩᱣᱟᱹᱲ ᱨᱮᱭᱟᱜ ᱪᱤᱱᱦᱟᱹ ᱠᱟᱱᱟ᱾ ᱚᱠᱚᱭ ᱫᱤᱥᱟᱹ ᱨᱩᱣᱟᱹᱲᱟ? ᱟᱵᱚ ᱵᱚᱱ ᱫᱤᱥᱟᱹ ᱨᱩᱣᱟᱹᱲᱟ, ᱥᱚᱸᱜᱮ ᱛᱮ ᱟᱵᱚᱨᱮᱱ ᱫᱟᱨᱟᱠᱟᱱ ᱯᱤᱲᱦᱤ ᱩᱱᱠᱩ ᱠᱚ ᱫᱤᱥᱟᱹ ᱨᱩᱣᱟᱹᱲᱟ ᱡᱮ ᱤᱥᱥᱚᱨ ᱵᱟᱵᱟ ᱫᱚ ᱟᱡ ᱨᱮᱱ ᱦᱚᱲ ᱠᱚ ᱛᱩᱞᱩᱡ ᱪᱮᱫ ᱞᱮᱠᱟ ᱵᱷᱟᱹᱞᱟᱹᱭ ᱮ ᱠᱟᱹᱢᱤᱭᱮᱫ ᱠᱟᱱᱟ ᱢᱮᱱᱛᱮ᱾ ᱟᱫᱚ ᱤᱥᱥᱚᱨ ᱵᱟᱵᱟ ᱟᱵᱚ ᱡᱚᱛᱚ ᱠᱚ ᱱᱚᱣᱟ ᱠᱟᱛᱷᱟ ᱟᱸᱡᱚᱢ ᱛᱮᱭᱮ ᱵᱷᱚᱨ ᱵᱚᱱ ᱢᱟ᱾ ᱫᱮᱞᱟ ᱟᱵᱚᱣᱟᱜ ᱡᱤᱭᱚᱱ ᱯᱨᱚᱵᱷᱩ ᱴᱷᱮᱱ ᱵᱚᱱ ᱡᱤᱢᱟᱹᱭᱟ᱾ ᱫᱮᱞᱟ ᱵᱚᱱ ᱧᱮᱞ, ᱪᱮᱫ ᱟᱵᱚ ᱥᱟᱢᱟᱝ ᱨᱮᱦᱚᱸ ᱚᱱᱠᱟᱱ ᱡᱚᱨᱫᱟᱱ ᱜᱟᱰᱟ ᱞᱮᱠᱟᱱ ᱟᱠᱚᱴᱟᱜ ᱢᱮᱱᱟᱜᱼᱟ? ᱪᱤᱠᱟ ᱞᱮᱠᱟᱛᱮ ᱱᱚᱣᱟ ᱵᱚᱱ ᱡᱤᱛᱟᱹᱣᱟ? ᱫᱮᱞᱟ ᱵᱚᱱ ᱥᱟᱯᱲᱟᱣ ᱢᱟ ᱤᱥᱥᱚᱨᱟᱜ ᱠᱟᱛᱷᱟ ᱞᱮᱠᱟᱛᱮ, ᱟᱫᱚ ᱵᱚᱱ ᱡᱤᱛᱟᱹᱣᱟ᱾ ᱥᱚᱸᱜᱮ ᱛᱮ ᱱᱚᱣᱟ ᱵᱚᱱ ᱧᱮᱞ, ᱡᱟᱦᱟᱸ ᱛᱤᱨᱮᱜᱮ ᱟᱵᱚᱣᱟᱜ ᱡᱤᱭᱚᱱ ᱨᱮ ᱚᱱᱠᱟᱱ ᱡᱚᱨᱫᱟᱱ ᱜᱟᱰᱟ ᱞᱮᱠᱟᱱᱟᱜ ᱟᱠᱚᱴᱟᱜ ᱛᱟᱦᱮᱱ, ᱟᱞᱚᱵᱚᱱ ᱵᱷᱟᱵᱽᱱᱟᱜ ᱢᱟ, ᱟᱞᱚᱵᱚᱱ ᱪᱤᱱᱛᱟᱹᱜ ᱢᱟ᱾ ᱮᱱᱛᱮ ᱱᱚᱣᱟ ᱡᱚᱨᱫᱟᱱ ᱜᱟᱰᱟ ᱚᱠᱟᱴᱟᱜ ᱟᱠᱚᱴᱟᱜ ᱠᱟᱱ, ᱱᱚᱣᱟ ᱫᱚ ᱵᱷᱚᱨ ᱨᱮᱭᱟᱜ ᱫᱩᱣᱟᱹᱨ ᱦᱚᱸ ᱠᱟᱱᱟ᱾ ᱟᱨ ᱛᱤᱱᱨᱮ ᱤᱥᱥᱚᱨ ᱵᱟᱵᱟ ᱚᱱᱟ ᱵᱷᱚᱨᱮ ᱮᱢᱟ ᱵᱚᱱᱟ, ᱦᱟᱦᱟᱲᱟ ᱠᱟᱹᱢᱤ ᱵᱚᱱ ᱧᱮᱞᱟ, ᱛᱚᱵᱮ ᱠᱷᱟᱱ ᱚᱱᱟ ᱫᱤᱥᱟᱹ ᱨᱩᱣᱟᱹᱲ ᱨᱮᱭᱟᱜ ᱪᱤᱱᱦᱟᱹ ᱦᱚᱸᱵᱚᱱ ᱦᱩᱭ ᱦᱚᱪᱚᱭ ᱢᱟ᱾ ᱡᱚᱨᱫᱟᱱ ᱜᱟᱰᱟ ᱫᱚ ᱟᱵᱚ ᱞᱟᱹᱜᱤᱫ ᱫᱤᱥᱟᱹ ᱨᱩᱣᱟᱹᱲ ᱨᱮᱭᱟᱜ ᱪᱤᱱᱦᱟᱹ ᱠᱟᱱᱟ᱾ ᱤᱥᱚᱨ ᱵᱟᱵᱟ ᱟᱵᱚ ᱡᱚᱛᱚ ᱠᱚ, ᱟᱯᱮ ᱡᱚᱛᱚ ᱠᱚ ᱱᱤᱭᱟᱹ ᱠᱟᱛᱷᱟ ᱛᱮ ᱵᱷᱚᱨ ᱟᱯᱮ ᱢᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱ ᱢᱟᱱ ᱡᱚᱦᱟᱨ᱾ ᱛᱮᱦᱮᱧ ᱟᱢᱟᱜ ᱠᱟᱛᱷᱟ ᱠᱷᱚᱱ ᱜᱟᱞᱢᱟᱨᱟᱣ ᱨᱮᱢ ᱵᱷᱚᱨ ᱟᱫ ᱞᱮᱭᱟ᱾ ᱯᱨᱚᱵᱷᱩ, ᱟᱞᱮ ᱫᱚ ᱡᱚᱨᱫᱟᱱ ᱜᱟᱰᱟ ᱯᱟᱨᱚᱢ ᱛᱮ ᱪᱟᱞᱟᱜ ᱵᱟᱵᱚᱫ ᱛᱮᱭᱟᱜ ᱠᱟᱛᱷᱟ ᱠᱚᱞᱮ ᱟᱸᱡᱚᱢ ᱠᱮᱫᱟ᱾ ᱯᱨᱚᱵᱷᱩ, ᱟᱞᱮᱭᱟᱜ ᱡᱤᱭᱚᱱ ᱨᱮ ᱚᱱᱠᱟᱱ ᱟᱭᱢᱟ ᱩᱛᱟᱹᱨ ᱡᱚᱨᱫᱟᱱ ᱜᱟᱰᱟ ᱠᱚ ᱢᱮᱱᱟᱜᱼᱟ, ᱚᱱᱮ ᱚᱠᱟᱴᱟᱜ ᱫᱚ ᱟᱠᱚᱴᱟᱜ ᱮ ᱥᱚᱫᱚᱨᱮᱫ ᱠᱟᱱᱟ᱾ ᱢᱮᱱᱠᱷᱟᱱ ᱯᱨᱚᱵᱷᱩ, ᱟᱞᱮ ᱫᱚ ᱱᱚᱣᱟ ᱦᱚᱸᱞᱮ ᱪᱮᱫ ᱮᱫ ᱠᱟᱱᱟ, ᱚᱱᱟ ᱡᱚᱨᱫᱟᱱ ᱜᱟᱰᱟ ᱜᱮ ᱵᱷᱚᱨ ᱨᱮᱭᱟᱜ ᱫᱩᱣᱟᱹᱨ ᱦᱚᱸ ᱠᱟᱱᱟ, ᱦᱟᱦᱟᱲᱟ ᱠᱟᱹᱢᱤ ᱧᱮᱞ ᱨᱮᱭᱟᱜ ᱫᱩᱣᱟᱹᱨ ᱦᱚᱸ ᱠᱟᱱᱟ᱾ ᱮ ᱯᱨᱚᱵᱷᱩ, ᱟᱞᱮᱭᱟᱜ ᱡᱤᱭᱚᱱ ᱨᱮ ᱦᱟᱦᱟᱲᱟ ᱠᱟᱹᱢᱤ ᱠᱚ ᱡᱟᱣᱜᱮ ᱦᱩᱭ ᱦᱚᱪᱚᱭ ᱢᱮ᱾ ᱯᱨᱚᱵᱷᱩ, ᱛᱤᱨᱮ ᱟᱞᱮ ᱫᱚ ᱟᱢᱟᱜ ᱦᱟᱦᱟᱲᱟ ᱠᱟᱹᱢᱤ ᱞᱮ ᱧᱮᱞᱮᱫ ᱠᱟᱱᱟ, ᱚᱱᱟ ᱡᱟᱣ ᱜᱮᱞᱮ ᱫᱤᱥᱟᱹᱭ, ᱚᱱᱟ ᱫᱤᱥᱟᱹ ᱫᱚᱦᱚᱭ ᱞᱟᱹᱜᱤᱫ ᱪᱤᱱᱦᱟᱹ ᱠᱚᱞᱮ ᱫᱚᱦᱚ ᱡᱚᱝ᱾ ᱮ ᱯᱨᱚᱵᱷᱩ, ᱡᱮᱢᱚᱱ ᱫᱟᱨᱟᱠᱟᱱ ᱯᱤᱲᱦᱤ ᱠᱚ, ᱟᱞᱮᱨᱮᱱ ᱜᱤᱫᱽᱨᱟᱹ ᱠᱚ ᱚᱱᱟ ᱠᱚ ᱵᱟᱰᱟᱭ ᱫᱟᱲᱮᱭᱟᱜ ᱡᱮ ᱟᱢ ᱫᱚ ᱟᱞᱮᱭᱟᱜ ᱡᱤᱭᱚᱱ ᱨᱮ, ᱟᱢᱨᱮᱱ ᱦᱚᱲ ᱠᱚᱣᱟᱜ ᱡᱤᱭᱚᱱ ᱨᱮ ᱪᱮᱫ ᱞᱮᱠᱟᱱ ᱦᱟᱦᱟᱲᱟ ᱠᱟᱹᱢᱤ ᱠᱚᱢ ᱠᱟᱹᱢᱤ ᱠᱮᱫᱟ ᱢᱮᱱᱛᱮ᱾ ᱯᱨᱚᱵᱷᱩ, ᱛᱮᱦᱮᱧ ᱱᱚᱣᱟ ᱟᱢᱟᱜ ᱠᱟᱛᱷᱟ ᱟᱸᱡᱚᱢ ᱠᱮᱫ ᱡᱚᱛᱚ ᱠᱚᱜᱮ ᱵᱷᱚᱨ ᱠᱚᱢᱮ, ᱟᱢᱟᱜ ᱢᱚᱦᱤᱢᱟ ᱞᱟᱹᱜᱤᱫ ᱢᱤᱢᱤᱫ ᱠᱚ ᱞᱟᱲᱪᱟᱲ ᱠᱚᱢᱮ᱾ ᱚᱱᱟ ᱡᱚᱨᱫᱟᱱ ᱞᱮᱠᱟᱱ ᱟᱠᱚᱴᱟᱜ ᱠᱚ ᱯᱟᱨᱚᱢ ᱞᱟᱹᱜᱤᱫ, ᱡᱤᱛᱟᱹᱣ ᱞᱟᱹᱜᱤᱫ ᱟᱞᱮ ᱡᱚᱛᱚ ᱠᱚ ᱜᱚᱲᱚ ᱞᱮᱢᱮ, ᱡᱮᱢᱚᱱ ᱟᱹᱭᱫᱟᱹᱨᱤ ᱠᱚᱞᱮ ᱦᱟᱢᱮᱴ ᱫᱟᱲᱮᱭᱟᱜ᱾ ᱡᱚᱛᱚ ᱟᱢᱟᱜ ᱛᱤᱨᱮᱞᱮ ᱡᱚᱢ ᱠᱮᱫᱟ᱾ ᱠᱟᱹᱭ ᱜᱮᱫ ᱠᱚ ᱠᱟᱹᱭ ᱛᱟᱞᱮᱢ᱾ ᱦᱩᱰᱤᱧ ᱦᱮᱨ ᱠᱚ ᱡᱚᱢ ᱵᱟᱵᱟ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱡᱚᱛᱚ ᱠᱚ ᱡᱚᱦᱟᱨ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ ᱫᱟᱲᱤ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾